ᱦᱮ ᱜᱟᱭᱤᱥ, ᱡᱚᱦᱟᱨ ᱜᱮ ᱡᱚᱛᱚ ᱠᱚ᱾ ᱟᱨ ᱛᱮᱦᱮᱧᱟᱜ ᱞᱟᱭᱤᱵᱷ ᱥᱮᱥᱚᱱ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱱᱚᱣᱟ ᱫᱚ ᱠᱟᱱᱟ ᱢᱤᱫᱴᱟᱝ ᱥᱟᱨᱯᱨᱟᱭᱤᱡᱽ ᱞᱟᱭᱤᱵᱷ ᱥᱮᱥᱚᱱ᱾ ᱤᱧ ᱢᱟᱲᱟᱝ ᱞᱟᱹᱭ ᱦᱚᱸ ᱵᱟᱹᱧ ᱞᱟᱹᱭᱟᱫ ᱯᱮᱭᱟ ᱠᱤ ᱤᱧ ᱞᱟᱭᱤᱵᱷ ᱦᱤᱡᱩᱜ ᱞᱟᱹᱜᱤᱫ ᱤᱧ, ᱵᱟᱹᱠᱤ ᱦᱮᱡ ᱮᱱᱟᱹᱧ ᱛᱮᱦᱮᱧ ᱫᱚ ᱞᱟᱭᱤᱵᱷ ᱟᱯᱮ ᱵᱤᱱᱟᱹ ᱞᱟᱹᱭ ᱠᱟᱛᱮᱫ ᱜᱮ᱾ ᱟᱥᱟᱧ ᱵᱟᱯᱮ ᱟᱹᱲᱤᱥᱚᱜᱼᱟ᱾ ᱛᱚ ᱚᱠᱚᱭ ᱠᱚ ᱱᱤᱛᱚᱝ ᱯᱷᱨᱤ, ᱱᱤᱛᱚᱝ ᱢᱟ ᱯᱟᱞᱮ ᱡᱚᱛᱚ ᱦᱚᱲ ᱜᱮ ᱯᱷᱨᱤ ᱦᱮᱱᱟᱜ ᱵᱚᱱᱟ᱾ ᱛᱚ ᱢᱟ ᱱᱚᱰᱮ ᱵᱚᱱ ᱥᱚᱦᱚᱨ ᱥᱮᱴᱮᱨᱚᱜ ᱢᱟ ᱟᱨ ᱛᱮᱦᱮᱧ ᱵᱚᱱ ᱜᱟᱞᱢᱟᱨᱟᱣ ᱧᱚᱜᱟ ᱠᱟᱹᱡ᱾ ᱟᱨ ᱛᱮᱦᱮᱧᱟᱜ ᱴᱚᱯᱤᱠ, ᱟᱯᱮ ᱠᱩᱞᱤᱧᱟ ᱯᱮ ᱴᱚᱯᱤᱠ, ᱡᱚᱵ ᱤᱧ ᱞᱟᱭᱤᱵᱷ ᱦᱤᱡᱩᱜ ᱟᱹᱧ, ᱮᱱᱠᱷᱟᱱ ᱟᱯᱮ ᱤᱧ ᱠᱩᱞᱤᱧᱟ ᱯᱮ ᱠᱤ ᱪᱮᱫ ᱴᱚᱯᱤᱠ ᱨᱮ ᱞᱟᱹᱜᱤᱫ ᱞᱟᱭᱤᱵᱷ ᱦᱮᱡ ᱟᱠᱟᱱᱟᱢ᱾ ᱛᱚ ᱛᱮᱦᱮᱧᱟᱜ ᱞᱟᱭᱤᱵᱷ ᱴᱚᱯᱤᱠ ᱫᱚ ᱦᱩᱭᱩᱜ ᱠᱟᱱᱟ ᱛᱟᱵᱚᱱ ᱡᱟᱦᱟᱸ ᱱᱤᱛᱚᱝ ᱯᱩᱨᱟᱹ ᱫᱤᱥᱚᱢ ᱨᱮ ᱦᱟᱦᱟᱠᱟᱨ ᱢᱟᱪᱟᱣ ᱟᱠᱟᱫᱼᱟᱭ ᱚᱱᱟ ᱦᱟᱸᱜ, ᱟᱨ ᱚᱱᱟ ᱫᱚ ᱦᱩᱭᱩᱜ ᱠᱟᱱᱟ ᱠᱳᱨᱳᱱᱟ ᱵᱷᱟᱭᱨᱟᱥ ᱟᱜ᱾ ᱴᱷᱤᱠ ᱜᱮᱭᱟ᱾ ᱮᱠᱪᱩᱭᱮᱞᱤ ᱱᱚᱣᱟ ᱨᱮᱭᱟᱜ ᱵᱷᱤᱰᱤᱭᱳ ᱵᱮᱱᱟᱣᱟᱹᱧ ᱥᱮ ᱞᱟᱭᱤᱵᱷ ᱤᱧ ᱦᱤᱡᱩᱜᱼᱟ, ᱵᱷᱤᱰᱤᱭᱳᱧ ᱵᱮᱱᱟᱣᱟ ᱥᱮ ᱞᱟᱭᱤᱵᱷ ᱤᱧ ᱦᱤᱡᱩᱜᱼᱟ, ᱛᱚ ᱴᱷᱤᱠᱟᱹ ᱵᱟᱹᱧ ᱫᱟᱲᱮᱭᱟᱜ ᱠᱟᱱᱟ᱾ ᱟᱨ ᱱᱚᱣᱟ ᱨᱮᱭᱟᱜ ᱫᱚ ᱵᱷᱤᱰᱤᱭᱳ ᱦᱩᱱᱟᱹᱝ ᱢᱟᱱᱮ ᱪᱮᱫ, ᱵᱟᱹᱧ ᱵᱮᱱᱟᱣ ᱠᱮᱭᱟ ᱦᱩᱱᱟᱹᱝ᱾ ᱵᱟᱹᱠᱤ ᱤᱧ ᱧᱮᱞᱮᱫ ᱟᱹᱧ ᱡᱮ ᱢᱚᱛᱞᱚᱵ ᱥᱳᱥᱟᱞ ᱢᱤᱰᱤᱭᱟ ᱥᱟᱭᱤᱴ ᱨᱮ ᱢᱚᱛᱞᱚᱵ ᱟᱹᱰᱤ ᱰᱷᱮᱨ ᱜᱟᱞᱟᱛ ᱯᱷᱮᱦᱢᱤ ᱦᱤᱥᱟᱹᱵ ᱛᱮ ᱢᱟᱱᱮ ᱯᱟᱥᱱᱟᱣᱮᱫᱼᱟ ᱠᱚ, ᱴᱷᱤᱠ ᱜᱮᱭᱟ᱾ ᱟᱹᱰᱤ ᱰᱷᱮᱨ ᱜᱟᱞᱟᱛ ᱫᱷᱟᱨᱱᱟ ᱦᱮᱱᱟᱜᱼᱟ ᱱᱚᱣᱟ ᱦᱟᱸᱜ ᱵᱟᱨᱮᱛᱮ᱾ ᱛᱚ ᱚᱱᱟ ᱠᱚ ᱤᱧ ᱠᱞᱤᱭᱟᱨ ᱟᱯᱮᱭᱟᱹᱧ ᱛᱮᱦᱮᱧ ᱚᱱᱟ᱾ ᱟᱨ ᱧᱮᱞ ᱯᱮ, ᱤᱧ ᱛᱮᱦᱮᱧ ᱡᱟᱦᱟᱸ ᱜᱮ ᱱᱟᱜ ᱤᱱᱯᱷᱚᱨᱢᱮᱥᱚᱱ ᱮᱢᱟ ᱯᱮᱭᱟᱹᱧ ᱪᱮ, ᱮᱱᱠᱷᱟᱱ ᱱᱚᱣᱟ ᱫᱚ WHO, ᱢᱟᱱᱮ ᱣᱟᱨᱞᱰ ᱦᱮᱞᱛᱷ ᱚᱨᱜᱟᱱᱟᱭᱡᱮᱥᱚᱱ ᱟᱨ ᱭᱩᱱᱤᱥᱮᱯᱷ ᱥᱟᱭᱤᱴ ᱨᱮ ᱡᱟᱦᱟᱸ ᱛᱤᱱᱟᱹᱜ ᱤᱱᱯᱷᱚᱨᱢᱮᱥᱚᱱ ᱦᱮᱱᱟᱜᱼᱟ, ᱚᱱᱟ ᱦᱟᱸᱜ ᱵᱮᱥᱤᱠ ᱤᱫᱤ ᱠᱟᱛᱮ ᱜᱮ ᱱᱟᱜ ᱞᱟᱹᱭ ᱟᱯᱮ ᱠᱟᱹᱱᱟᱹᱧ᱾ ᱤᱧᱟᱹᱜ ᱱᱤᱡᱮᱨ ᱮᱠᱥᱯᱤᱨᱤᱭᱮᱱᱥ ᱫᱚ ᱵᱟᱝ ᱠᱟᱱᱟ ᱮᱠᱪᱩᱭᱮᱞᱤ᱾ ᱟᱨ ᱤᱧ ᱫᱚ ᱱᱟ ᱦᱤ ᱰᱚᱠᱴᱚᱨ ᱠᱟᱹᱱᱟᱹᱧ, ᱱᱟ ᱯᱷᱤᱡᱤᱥᱤᱭᱟᱱ ᱠᱟᱹᱱᱟᱹᱧ᱾ ᱦᱳᱭ, ᱵᱟᱹᱠᱤ ᱤᱱᱟᱹᱜ ᱢᱮᱱ ᱫᱟᱲᱮᱭᱟᱜ ᱟᱹᱧ ᱠᱤ ᱤᱧ ᱢᱤᱫᱴᱟᱝ ᱵᱟᱭᱳᱞᱚᱡᱤ ᱥᱴᱩᱰᱮᱱᱴ ᱠᱟᱹᱱᱟᱹᱧ, ᱮᱱᱠᱷᱟᱱ ᱵᱷᱟᱭᱨᱟᱥ ᱟᱜ ᱵᱟᱨᱮᱛᱮ ᱤᱧ ᱠᱟᱹᱡ ᱵᱟᱲᱟᱭᱟᱹᱧ᱾ ᱮᱱᱠᱷᱟᱱ ᱚᱱᱟ ᱞᱟᱹᱜᱤᱫ ᱜᱮ ᱱᱟᱦᱟᱜ ᱟᱯᱮ ᱱᱚᱣᱟ ᱤᱱᱯᱷᱚᱨᱢᱮᱥᱚᱱ ᱟᱯᱮ ᱴᱷᱮᱱ ᱥᱮᱭᱟᱨ ᱥᱟᱱᱟᱧ ᱠᱟᱱᱟ, ᱦᱮᱸ ᱪᱮ᱾ ᱮᱱᱠᱷᱟᱱ ᱫᱚ ᱢᱟ ᱞᱚᱜᱚᱱ ᱞᱚᱜᱚᱱ ᱛᱟᱵᱚᱱ ᱦᱮᱡ ᱜᱚᱫᱚᱜ ᱯᱮ ᱟᱨ ᱨᱚᱲ ᱟᱵᱚᱱ᱾ ᱡᱚᱛᱚ ᱠᱚ ᱡᱚᱦᱟᱨ᱾ ᱟᱨ ᱪᱮᱫ ᱞᱮᱠᱟ ᱦᱮᱱᱟᱜ ᱯᱮᱭᱟ? ᱟᱨ ᱟᱯᱮ ᱥᱮᱫ ᱥᱤᱛᱩᱝ ᱠᱟᱱᱟ ᱪᱮ ᱵᱟᱝᱟ? ᱱᱤᱛᱚᱝ ᱥᱤᱛᱩᱝ ᱫᱤᱱ ᱦᱟᱸᱜ ᱠᱟᱹᱡ ᱠᱟᱹᱡ ᱛᱮ ᱥᱮᱴᱮᱨ ᱤᱫᱤᱜ ᱠᱟᱱᱟ᱾ ᱟᱪᱪᱷᱟ, ᱴᱷᱤᱠ ᱜᱮᱭᱟ᱾ ᱦᱚᱲ ᱱᱟᱦᱟᱜ ᱦᱮᱡ ᱤᱫᱤᱜ ᱟᱠᱚ, ᱵᱟᱝᱠᱷᱟᱱ ᱛᱟᱭᱱᱚᱢ ᱛᱮᱦᱚᱸ ᱧᱮᱞ ᱟᱵᱚᱱ᱾ ᱡᱚᱦᱟᱨ ᱜᱮ ᱥᱚᱱᱟᱛᱚᱱ, ᱨᱚᱧᱡᱚᱱ, ᱟᱨ ᱪᱮᱫ ᱠᱟᱱᱟ, ᱯᱷᱮᱰᱨᱤᱠᱥᱚᱱ ᱢᱟᱨᱰᱤ, ᱡᱚᱛᱚ ᱦᱚᱲ ᱟᱹᱰᱤ ᱱᱟᱯᱟᱭ᱾ ᱛᱚᱵᱮ ᱛᱮᱦᱮᱧᱟᱜ ᱴᱚᱯᱤᱠ ᱨᱮᱭᱟᱜ ᱪᱟᱨᱪᱟ ᱵᱚᱱ ᱮᱦᱚᱵ ᱞᱮᱜᱮ, ᱦᱮᱸ ᱪᱮ? ᱮᱱᱠᱷᱟᱱ ᱡᱚᱛᱚ ᱠᱷᱚᱱᱟᱜ ᱢᱟᱲᱟᱝ ᱫᱚ ᱱᱚᱣᱟ ᱠᱳᱨᱳᱱᱟ ᱵᱷᱟᱭᱨᱟᱥ ᱫᱚ ᱱᱟᱦᱟᱜ ᱪᱮᱫ ᱠᱟᱱᱟ, ᱦᱮᱸ ᱪᱮ? ᱟᱨ ᱚᱱᱟ ᱫᱚ ᱚᱠᱟ ᱠᱷᱚᱱ ᱦᱮᱡ ᱟᱠᱟᱱᱟ? ᱛᱚ ᱚᱱᱟ ᱫᱚ ᱵᱟᱥ ᱵᱮᱥᱤᱠ ᱤᱱᱴᱨᱳᱧ ᱮᱢᱟ ᱯᱮᱭᱟ, ᱡᱟᱦᱤᱨ ᱥᱤ ᱵᱟᱛ ᱦᱮ, ᱡᱚᱛᱚ ᱦᱚᱲ ᱵᱟᱲᱟᱭ ᱜᱮᱭᱟ ᱯᱮ, ᱦᱮᱸ ᱪᱮ? ᱵᱟᱥ ᱵᱮᱥᱤᱠ ᱥᱮ ᱤᱱᱯᱷᱚᱨᱢᱮᱥᱚᱱ ᱮᱢᱟ ᱯᱮᱭᱟᱹᱧ, ᱦᱮᱸ ᱪᱮ? ᱠᱳᱨᱳᱱᱟ ᱵᱷᱟᱭᱨᱟᱥ ᱫᱚ ᱮᱠᱪᱩᱭᱮᱞᱤ ᱢᱤᱫᱴᱟᱝ ᱵᱷᱟᱭᱨᱟᱥ ᱠᱟᱱᱟ ᱠᱚ, ᱴᱷᱤᱠ ᱜᱮᱭᱟ? ᱵᱷᱟᱭᱨᱟᱥ ᱟᱨ ᱩᱱᱤᱭᱟᱜ ᱯᱩᱨᱟᱹ ᱯᱚᱨᱤᱵᱟᱨ, ᱩᱱᱤᱭᱟᱜ ᱯᱩᱨᱟᱹ ᱠᱷᱟᱱᱫᱟᱱ ᱢᱟᱱᱮ ᱦᱮᱡ ᱟᱠᱟᱱᱟ ᱠᱚ, ᱴᱷᱤᱠ ᱜᱮᱭᱟ? ᱟᱨ ᱱᱩᱠᱩ ᱫᱚ ᱢᱤᱫᱴᱟᱝ ᱵᱷᱟᱭᱨᱟᱥ ᱠᱟᱱᱟ ᱠᱚ, ᱟᱨ ᱱᱩᱠᱩ ᱵᱷᱟᱭᱨᱟᱥ ᱫᱚ ᱦᱚᱲ ᱪᱮᱛᱟᱱ ᱦᱚᱲ ᱠᱚ ᱩᱪᱟᱹᱲ ᱤᱫᱤᱜ ᱠᱟᱱᱟ, ᱟᱨ ᱟᱠᱚᱣᱟᱜ ᱡᱟᱦᱟᱸ ᱵᱤᱢᱟᱨᱤ ᱠᱟᱱᱟ ᱚᱱᱟ ᱠᱚ ᱯᱟᱥᱱᱟᱣ ᱤᱫᱤᱭᱮᱫᱼᱟ᱾ ᱟᱨ ᱢᱮᱱᱟ ᱠᱚ ᱱᱚᱣᱟ ᱫᱚ ᱪᱟᱭᱱᱟ ᱨᱮᱭᱟᱜ ᱢᱤᱫᱴᱟᱝ ᱥᱚᱦᱚᱨ ᱢᱮᱱᱟᱜᱼᱟ ᱵᱩᱣᱟᱱ, ᱚᱸᱰᱮ ᱠᱷᱚᱱ ᱦᱮᱡ ᱟᱠᱟᱱᱟ᱾ ᱛᱚ ᱢᱮᱱᱟ ᱠᱚ ᱚᱸᱰᱮ ᱢᱤᱫᱴᱟᱝ ᱦᱟᱴ ᱛᱟᱦᱮᱸ ᱞᱮᱱᱟ, ᱡᱟᱦᱟᱸ ᱨᱮ ᱡᱟᱝᱞᱤ ᱡᱟᱱᱣᱟᱨᱟᱜ ᱵᱮᱨᱮᱞ ᱡᱤᱞ ᱠᱚ ᱟᱹᱠᱷᱨᱤᱧᱟ, ᱦᱮᱸ ᱪᱮ? ᱟᱨ ᱚᱱᱟᱛᱮ ᱢᱟᱱᱮ ᱡᱟᱝᱞᱤ ᱡᱟᱱᱣᱟᱨ ᱪᱮᱫ ᱞᱮᱠᱟᱱᱟ ᱪᱮ, ᱢᱚᱛᱞᱚᱵ ᱥᱤᱢ ᱦᱚᱸ ᱦᱮᱱᱟᱜ ᱠᱚᱣᱟ, ᱦᱮᱸ ᱪᱮ? ᱟᱨ ᱵᱟᱝ, ᱚᱱᱟ ᱫᱚ ᱧᱩᱛᱩᱢ ᱫᱚ ᱵᱟᱠᱚ ᱦᱟᱛᱟᱣᱟ, ᱪᱮᱫ ᱤᱭᱟᱹ ᱠᱚ ᱦᱮᱱᱟᱜᱼᱟ᱾ ᱟᱨ ᱵᱟᱹᱠᱤ ᱱᱤᱝᱠᱟᱹ ᱥᱳᱥᱟᱞ ᱢᱤᱰᱤᱭᱟ ᱨᱮ ᱯᱟᱥᱱᱟᱣ ᱟᱠᱟᱱᱟ ᱠᱤ ᱩᱱᱠᱩ ᱵᱟᱫᱲᱟ, ᱢᱟᱱᱮ ᱵᱮᱴᱥ, ᱪᱮ ᱪᱚᱢᱜᱟᱫᱟᱲ ᱭᱟ ᱵᱤᱧ, ᱦᱮᱸ ᱪᱮ, ᱥᱟᱯᱟᱜ ᱭᱟ ᱥᱩᱯ ᱧᱩ ᱠᱟᱛᱮ ᱛᱮ ᱱᱚᱝᱠᱟ ᱦᱩᱭᱩᱜ ᱠᱟᱱᱟ᱾ ᱵᱟᱹᱠᱤ WHO ᱫᱚ ᱱᱤᱝᱠᱟᱹ ᱫᱚ ᱪᱮᱫ ᱯᱨᱚᱢᱟᱱ ᱛᱮ ᱵᱟᱹᱱᱩᱜᱼᱟ ᱠᱤ ᱮᱠᱪᱩᱭᱮᱞᱤ ᱚᱠᱟ ᱡᱟᱱᱣᱟᱨ ᱠᱷᱚᱱ ᱱᱚᱣᱟ ᱵᱷᱟᱭᱨᱟᱥ ᱫᱚ ᱱᱟᱦᱟᱜ ᱯᱟᱥᱱᱟᱣ ᱟᱠᱟᱱᱟ, ᱦᱮᱸ ᱪᱮ᱾ ᱮᱱᱠᱷᱟᱡ ᱫᱚ ᱢᱟᱲᱟᱝ ᱫᱚ ᱣᱩᱦᱟᱱ ᱥᱚᱦᱚᱨ ᱨᱮᱜᱮ ᱱᱚᱣᱟ ᱫᱚ ᱦᱩᱭᱱᱟ ᱵᱷᱟᱭᱨᱟᱥ, ᱦᱮᱸ ᱪᱮ, ᱟᱹᱰᱤ ᱰᱷᱮᱨ ᱴᱷᱮᱱ ᱯᱟᱥᱱᱟᱣ ᱮᱱᱟ᱾ ᱪᱤᱠᱟᱹᱛᱮ ᱠᱤ ᱱᱚᱣᱟ ᱫᱚ ᱪᱮᱫ ᱞᱮᱠᱟᱛᱮ ᱯᱟᱥᱱᱟᱜ ᱠᱟᱱᱟ? ᱡᱟᱦᱟᱸ ᱟᱵᱚ ᱢᱚᱛᱞᱚᱵ ᱠᱷᱩᱜ ᱟᱵᱚᱱ, ᱴᱷᱤᱠ ᱜᱮᱭᱟ, ᱵᱟᱠᱷᱟᱱ ᱟᱹᱪᱷᱤᱢ ᱟᱵᱚᱱ, ᱛᱚ ᱚᱱᱟ ᱛᱮᱜᱮ ᱯᱟᱥᱱᱟᱜ ᱠᱟᱱᱟ᱾ ᱡᱟᱦᱟᱸ ᱰᱨᱚᱯᱞᱮᱴᱥ ᱚᱰᱚᱠᱚᱜᱼᱟ ᱪᱮ, ᱚᱱᱟ ᱰᱨᱚᱯᱞᱮᱴᱥ ᱛᱮᱜᱮ ᱢᱤᱫᱴᱟᱝ ᱦᱚᱲ ᱠᱷᱚᱱ ᱫᱚᱥᱟᱨ ᱦᱚᱲ ᱯᱟᱥᱱᱟᱜ ᱠᱟᱱᱟ᱾ ᱡᱟᱦᱟᱸ ᱞᱮᱠᱟ ᱠᱤ ᱡᱩᱫᱤ ᱟᱢᱟᱜ ᱚᱲᱟᱜ ᱨᱮ ᱢᱤᱫ ᱦᱚᱲ ᱚᱱᱟ ᱵᱷᱟᱭᱨᱟᱥ ᱧᱟᱢ ᱠᱮᱫᱮᱭᱟ, ᱤᱱᱯᱷᱮᱠᱴ ᱠᱮᱫᱮᱭᱟ, ᱮᱱᱠᱷᱟᱱ ᱮᱴᱟᱜ ᱦᱚᱲ ᱡᱟᱦᱟᱸᱭ ᱚᱲᱟᱜ ᱨᱮᱱ ᱜᱮ ᱦᱮᱱᱟᱜ ᱠᱚᱣᱟ ᱱᱟᱦᱟᱜ, ᱩᱱᱠᱩ ᱥᱟᱢᱟᱝ ᱨᱮ ᱟᱡ ᱨᱚᱲᱮᱫᱼᱟᱭ, ᱨᱚᱲ ᱡᱚᱦᱚᱜ ᱟᱫᱷᱟ ᱦᱚᱲᱟᱜ ᱧᱮᱞᱟᱵᱚᱱ ᱪᱮᱫ ᱛᱷᱩᱠ ᱚᱰᱚᱠᱚᱜ ᱜᱮᱭᱟ, ᱦᱮᱸ ᱪᱮ? ᱤᱱᱟᱹ ᱛᱟᱨᱯᱚᱨ ᱵᱟᱠᱷᱟᱱ ᱩᱱᱠᱩ ᱥᱟᱢᱟᱝ ᱨᱮ ᱟᱹᱪᱷᱤᱢ ᱠᱮᱜᱼᱟᱭ, ᱪᱮ ᱵᱟᱝᱠᱷᱟᱱ ᱱᱤᱝᱠᱟᱹ ᱦᱚᱸ ᱦᱩᱭ ᱫᱟᱲᱮᱭᱟᱜᱼᱟ ᱠᱤ ᱴᱤᱵᱷᱤ ᱨᱤᱢᱳᱴ ᱦᱩᱱᱟᱹᱝ ᱩᱱᱤ ᱡᱚᱴᱮᱫ ᱠᱮᱜᱼᱟᱭ, ᱴᱷᱤᱠ ᱜᱮᱭᱟ, ᱟᱨ ᱚᱱᱟ ᱴᱤᱵᱷᱤ ᱨᱤᱢᱳᱴ ᱟᱨᱦᱚᱸ ᱯᱷᱮᱢᱤᱞᱤ ᱨᱤᱱᱤᱡ ᱮᱴᱟᱜᱤᱡ ᱢᱮᱢᱵᱟᱨ ᱡᱚᱴᱮᱫ ᱠᱮᱜᱼᱟᱭ, ᱮᱱᱠᱷᱟᱱ ᱚᱱᱠᱟ ᱛᱮᱦᱚᱸ ᱱᱚᱣᱟ ᱡᱤᱱᱤᱥ ᱫᱚ ᱩᱪᱟᱹᱲᱚᱜ ᱠᱟᱱᱟ᱾ ᱮᱱᱠᱷᱟᱱ ᱫᱚ ᱟᱨ ᱱᱚᱣᱟ ᱱᱤᱛᱚᱜ ᱪᱮᱫ ᱩᱪᱟᱹᱲ ᱩᱪᱟᱹᱲ ᱠᱟᱛᱮ, ᱩᱪᱟᱹᱲ ᱩᱪᱟᱹᱲ ᱠᱟᱛᱮ ᱪᱟᱭᱱᱟ ᱨᱮᱭᱟᱜ ᱥᱩᱨ ᱨᱮ ᱡᱟᱦᱟᱸ ᱛᱤᱱᱟᱹᱜ ᱠᱟᱱᱴᱨᱤᱡᱽ ᱦᱮᱱᱟᱜᱼᱟ, ᱡᱟᱦᱟᱸ ᱛᱤᱱᱟᱹᱜ ᱫᱮᱥ ᱦᱮᱱᱟᱜᱼᱟ, ᱡᱚᱛᱚ ᱨᱮ ᱩᱪᱟᱹᱲ ᱤᱫᱤᱭᱮᱱᱟ, ᱩᱪᱟᱹᱲ ᱤᱫᱤᱭᱮᱱᱟ᱾ ᱟᱨ ᱱᱤᱠᱟᱹᱭᱮᱱᱟ ᱠᱤ ᱱᱤᱛᱚᱝ ᱫᱚ ᱦᱚᱲ ᱢᱚᱛᱞᱚᱵ ᱤᱱᱟᱹᱜ ᱮᱯᱷᱮᱠᱴᱚᱜ ᱠᱟᱱᱟ ᱠᱚ ᱥᱮ ᱠᱤ, ᱟᱨ ᱮᱠᱪᱩᱭᱮᱞᱤ ᱡᱚᱛᱚ ᱠᱷᱚᱱᱟᱜ ᱢᱟᱨᱟᱝ ᱠᱟᱛᱷᱟ ᱱᱤᱭᱟᱹ ᱠᱟᱱᱟ ᱥᱮ, ᱱᱚᱣᱟ ᱦᱟᱸᱜ ᱨᱟᱱ ᱱᱤᱛᱚᱝ ᱫᱷᱟᱹᱵᱤᱡ ᱟᱹᱣᱨᱤ ᱠᱚ ᱚᱰᱚᱠᱟ, ᱦᱮᱸ ᱪᱮ? ᱮᱱᱠᱷᱟᱱ ᱫᱚ ᱱᱤᱛᱚᱝ ᱫᱚ ᱢᱟᱱᱮ ᱯᱨᱚᱥᱮᱥ ᱨᱮ ᱦᱮᱱᱟᱜᱼᱟ ᱱᱚᱣᱟ ᱦᱟᱸᱜ ᱨᱟᱱ ᱵᱮᱱᱟᱣ ᱨᱮ, ᱪᱤᱠᱟᱹᱛᱮ ᱠᱤ ᱱᱚᱣᱟ ᱫᱚ ᱥᱟᱭᱮᱫ ᱯᱨᱚᱛᱷᱚᱢ ᱫᱷᱟᱣ ᱦᱤᱡᱩᱜ ᱠᱟᱱᱟ, ᱴᱷᱤᱠ ᱜᱮᱭᱟ, ᱱᱚᱣᱟ ᱵᱷᱟᱭᱨᱟᱥ᱾ ᱮᱱᱠᱷᱟᱱ ᱨᱟᱱ ᱵᱟᱭ ᱵᱮᱱᱟᱣ ᱠᱟᱱᱟ, ᱮᱱᱠᱷᱟᱱ ᱟᱨ ᱢᱮᱱᱮᱫᱼᱟ ᱠᱚ ᱪᱮ ᱥᱟᱭᱮᱱᱴᱤᱥᱴ ᱠᱚ ᱠᱤ ᱱᱤᱛᱚᱝ ᱟᱨ 9 ᱢᱟᱹᱦᱱᱟᱹ ᱜᱟᱱ ᱞᱟᱜᱟᱜᱼᱟ ᱱᱤᱭᱟᱹ ᱨᱮ ᱵᱮᱱᱟᱣ᱾ ᱟᱨ ᱟᱫᱷᱟ ᱱᱤᱝᱠᱟᱹ ᱦᱚᱸ ᱱᱤᱭᱩᱡᱽ ᱦᱮᱡ ᱟᱠᱟᱱᱟ ᱠᱤ ᱦᱚᱸ ᱵᱮᱱᱟᱣ ᱟᱠᱟᱱᱟ, ᱵᱟᱥ ᱱᱤᱛᱚᱝ ᱴᱮᱥᱴ ᱪᱟᱹᱞᱩ ᱟᱠᱟᱱᱟ ᱠᱤ ᱱᱚᱣᱟ ᱩᱱᱠᱩ ᱵᱷᱟᱭᱨᱟᱥ ᱨᱮ ᱟᱥᱟᱨᱮᱜᱼᱟ ᱪᱮ ᱵᱟᱝᱟ᱾ ᱤᱱᱟᱹ ᱛᱟᱯᱚᱨᱮ, ᱟᱪᱪᱷᱟ, ᱱᱤᱛᱚᱝ ᱫᱚ ᱱᱚᱣᱟ ᱥᱤᱢᱴᱚᱢ ᱵᱚᱱ ᱠᱟᱛᱷᱟᱭᱟ, ᱦᱮᱸ ᱪᱮ? ᱱᱚᱣᱟ ᱦᱟᱸᱜ ᱥᱤᱢᱴᱚᱢ ᱪᱮᱫ ᱠᱟᱱᱟ ᱮᱠᱪᱩᱭᱮᱞᱤ? ᱦᱚᱸ, ᱟᱨ ᱡᱟᱦᱟᱸ ᱞᱮᱠᱟ ᱞᱟᱹᱭᱮᱫ ᱯᱮ ᱪᱮ, ᱚᱱᱟ ᱪᱟᱭᱱᱟ ᱠᱷᱚᱱ ᱱᱤᱛᱚᱝ ᱫᱚ ᱩᱪᱟᱹᱲ ᱩᱪᱟᱹᱲ ᱠᱟᱛᱮ ᱵᱟᱠᱤ ᱠᱟᱱᱴᱨᱤᱡᱽ, ᱡᱟᱦᱟᱸ ᱞᱮᱠᱟ ᱤᱴᱞᱤ ᱨᱮ ᱯᱟᱥᱱᱟᱣ ᱮᱱᱟ, ᱴᱷᱤᱠ ᱜᱮᱭᱟ, ᱤᱨᱟᱠ, ᱤᱨᱟᱱ ᱨᱮ ᱯᱟᱥᱱᱟᱣ ᱮᱱᱟ, ᱟᱨ ᱱᱤᱛᱚᱝ ᱫᱚ ᱚᱞᱢᱳᱥᱴ ᱡᱚᱛᱚ ᱠᱟᱱᱴᱨᱤᱡᱽ ᱨᱮᱜᱮ ᱯᱟᱥᱱᱟᱣ ᱮᱱᱟ᱾ ᱯᱟᱥᱱᱟᱣ ᱯᱟᱥᱱᱟᱣ ᱛᱮ ᱟᱵᱚ ᱠᱷᱩᱫ ᱤᱱᱰᱤᱭᱟ ᱨᱮᱦᱚᱸ ᱦᱮᱡ ᱮᱱᱟ᱾ ᱛᱚ ᱤᱱᱰᱤᱭᱟ ᱨᱮ ᱦᱮᱡ ᱮᱱᱟ, ᱟᱨ ᱱᱤᱛᱚᱝ ᱤᱱᱰᱤᱭᱟ ᱨᱮ ᱵᱟᱰᱟᱭ ᱯᱮ, ᱢᱚᱛᱞᱚᱵ 166 ᱯᱞᱟᱥ ᱦᱚᱲᱟᱜ, ᱢᱚᱛᱞᱚᱵ, ᱱᱤᱝᱠᱟᱹ ᱨᱤᱯᱳᱨᱴ ᱟᱠᱟᱱᱟ, ᱩᱱᱠᱩ ᱯᱚᱡᱤᱴᱤᱵᱷ ᱠᱚ ᱧᱟᱢ ᱟᱠᱟᱫ ᱱᱚᱣᱟ ᱠᱳᱨᱳᱱᱟ ᱵᱷᱟᱭᱨᱟᱥ᱾ ᱟᱨ ᱢᱟᱱᱮ ᱛᱮᱦᱮᱧ ᱥᱮᱛᱟᱜ ᱜᱮ ᱱᱤᱭᱩᱡᱽ ᱨᱤᱧ ᱧᱮᱞ ᱞᱮᱫᱼᱟ ᱛᱟᱦᱮᱸᱫ ᱠᱤ ᱯᱮ ᱦᱚᱲ, ᱢᱚᱛᱞᱚᱵ, ᱵᱚᱸᱜᱟ ᱛᱟᱞᱟᱭᱮᱱᱟ ᱠᱚ ᱱᱚᱣᱟ ᱵᱤᱢᱟᱨᱤ ᱨᱮᱭᱟᱜ ᱠᱷᱟᱹᱛᱤᱨ ᱛᱮ᱾ ᱟᱨ ᱱᱚᱣᱟ ᱥᱤᱢᱴᱚᱢ, ᱦᱮᱸ ᱪᱮ, ᱱᱚᱣᱟ ᱥᱤᱢᱴᱚᱢ ᱧᱮᱞ ᱟᱵᱚᱱ ᱠᱤ ᱱᱚᱣᱟ ᱥᱤᱢᱴᱚᱢ ᱪᱮᱫ ᱠᱟᱱᱟ᱾ ᱛᱚ ᱱᱚᱣᱟ ᱦᱟᱸᱜ ᱥᱤᱢᱴᱚᱢ ᱫᱚ ᱠᱟᱱᱟ ᱦᱟᱭ ᱴᱮᱢᱯᱟᱨᱮᱪᱟᱨ, ᱴᱷᱤᱠ ᱜᱮᱭᱟ, ᱢᱚᱛᱞᱚᱵ ᱢᱟᱲᱟᱝ ᱫᱚᱢ ᱨᱩᱣᱟᱹᱜᱼᱟ, ᱴᱷᱤᱠ ᱜᱮᱭᱟ, ᱨᱩᱣᱟᱹᱜ ᱟᱢ, ᱨᱩᱣᱟᱹᱜ ᱟᱢ, ᱤᱱᱟᱹ ᱛᱟᱯᱚᱨᱮ ᱫᱚ ᱠᱷᱩᱜ ᱮᱦᱚᱵ ᱢᱮᱭᱟ, ᱴᱷᱤᱠ ᱜᱮᱭᱟ, ᱚᱱᱟ ᱤᱭᱟᱹ ᱠᱷᱩᱜ ᱱᱟᱦᱟᱜ, ᱢᱟᱱᱮ ᱨᱚᱦᱚᱲᱟᱜ ᱠᱷᱩᱜ, ᱢᱚᱛᱞᱚᱵ ᱠᱷᱟᱨᱟᱜ ᱫᱚ ᱵᱟᱭ ᱚᱰᱚᱠᱚᱜᱼᱟ, ᱚᱱᱟ ᱠᱷᱩᱜ ᱮᱦᱚᱵᱚᱜᱼᱟ, ᱦᱮᱸ ᱪᱮ᱾ ᱤᱱᱟᱹ ᱛᱟᱯᱚᱨᱮ ᱛᱟᱭᱱᱚᱢ ᱫᱚ ᱚᱱᱟ ᱡᱚᱭᱮᱱᱴᱥ ᱠᱚ ᱦᱟᱹᱥᱩ ᱢᱮᱭᱟ, ᱡᱮ ᱵᱚᱰᱤ ᱠᱚ ᱦᱟᱹᱥᱩ ᱢᱮᱭᱟ᱾ ᱤᱱᱟᱹ ᱛᱟᱯᱚᱨᱮ ᱟᱢ ᱥᱟᱦᱮᱫ ᱨᱮ ᱟᱹᱰᱤ ᱠᱚᱥᱴᱚᱢ ᱵᱩᱡᱷᱟᱹᱣᱟ, ᱥᱟᱦᱮᱫ ᱦᱟᱛᱟᱣ ᱨᱮ ᱟᱹᱰᱤ ᱠᱚᱥᱴᱚᱢ ᱵᱩᱡᱷᱟᱹᱣᱟ᱾ ᱤᱱᱟᱹ ᱛᱟᱭᱚᱢ ᱫᱚ ᱰᱟᱭᱨᱤᱭᱟ ᱦᱚᱸ ᱧᱟᱧᱟᱢ ᱠᱟᱱᱟ, ᱡᱷᱟᱲᱟ ᱦᱚᱸ ᱧᱟᱧᱟᱢ ᱠᱟᱱᱟ, ᱴᱷᱤᱠ ᱜᱮᱭᱟ᱾ ᱮᱱᱠᱷᱟᱱ ᱱᱚᱣᱟ ᱠᱚ ᱥᱤᱢᱴᱚᱢ, ᱟᱨ ᱱᱚᱣᱟ ᱠᱚ ᱥᱤᱢᱴᱚᱢ ᱥᱮ ᱪᱮᱫ ᱞᱮᱠᱟᱱᱟ ᱠᱤ ᱡᱚᱵ ᱟᱢ ᱚᱱᱟ ᱵᱷᱟᱭᱨᱟᱥ ᱮᱢ ᱥᱟᱦᱮᱫ ᱠᱷᱟᱹᱲᱟ, ᱦᱮᱸ ᱪᱮ, ᱱᱩᱭ ᱵᱷᱟᱭᱨᱟᱥ ᱮᱢ ᱥᱟᱦᱮᱫ ᱠᱷᱟᱹᱲᱮᱭᱟ, ᱛᱚ ᱚᱱᱟ ᱦᱟᱸᱜ 2 ᱠᱷᱚᱱ 10 ᱫᱤᱱ ᱵᱷᱤᱛᱟᱹᱨ ᱨᱮ ᱟᱢ ᱴᱷᱤᱠᱟᱹᱭᱟᱢ ᱠᱤ ᱤᱧ ᱱᱚᱣᱟ ᱵᱤᱢᱟᱨ ᱧᱟᱢ ᱟᱠᱟᱫᱤᱧᱟ᱾ ᱥᱚᱸᱜᱮ ᱫᱚ ᱵᱟᱝᱟ ᱠᱤ ᱱᱚᱣᱟ ᱦᱚᱸ ᱠᱷᱟᱹᱲ ᱜᱚᱫ ᱮᱱᱟᱭ ᱟᱨ ᱟᱢ ᱧᱟᱢ ᱜᱚᱫ ᱠᱮᱫ ᱢᱮ, ᱵᱤᱢᱟᱨ ᱜᱚᱫ ᱮᱱᱟᱢ, ᱚᱱᱠᱟ ᱫᱚ ᱵᱟᱝᱟ᱾ ᱱᱚᱣᱟ ᱦᱟᱸᱜ ᱤᱱᱠᱤᱭᱩᱵᱮᱥᱚᱱ ᱯᱤᱨᱤᱭᱚᱰ ᱠᱟᱱᱟ᱾ ᱤᱱᱠᱤᱭᱩᱵᱮᱥᱚᱱ ᱢᱚᱛᱞᱚᱵ ᱚᱱᱟ ᱵᱚᱰᱤ ᱨᱮ ᱟᱢᱟᱜ ᱢᱚᱛᱞᱚᱵ ᱠᱭᱟ ᱵᱚᱞᱮ ᱯᱟᱱᱟᱯᱱᱟ ᱱᱟᱦᱟᱜ, ᱦᱮᱸ ᱪᱮ, ᱤᱱᱟᱹ᱾ ᱛᱚ ᱮᱱᱠᱷᱟᱱ ᱫᱚ ᱚᱱᱟ ᱠᱚ 2 ᱠᱷᱚᱱ 10 ᱫᱤᱱ ᱴᱟᱭᱤᱢ ᱞᱟᱜᱟᱜᱼᱟ ᱱᱚᱣᱟ ᱯᱟᱛᱟ ᱪᱚᱞᱱᱮ ᱨᱮ᱾ ᱮᱱᱠᱷᱟᱱ ᱚᱱᱟ ᱪᱤᱠᱟ ᱱᱚᱣᱟ ᱦᱟᱸᱜ ᱫᱚ ᱢᱟᱱᱮ, ᱟᱨ ᱦᱳᱭ, ᱱᱚᱣᱟ ᱦᱟᱸᱜ ᱢᱤᱫᱴᱟᱝ ᱮᱡᱽ ᱦᱚᱧ ᱞᱟᱹᱭ ᱟᱯᱮ ᱠᱟᱱᱟ, ᱴᱷᱤᱠ ᱜᱮᱭᱟ? ᱢᱚᱛᱞᱚᱵ ᱮᱡᱽ ᱚᱠᱚᱭ ᱦᱚᱲ ᱧᱟᱢᱮᱫ ᱠᱚᱣᱟ ᱵᱤᱥᱛᱤ ᱡᱚᱞᱫᱤ, ᱚᱠᱚᱭ ᱥᱟᱵ ᱜᱚᱫ ᱠᱚᱣᱟ, ᱡᱟᱦᱟᱸᱭ ᱦᱚᱲ ᱦᱟᱨᱴ ᱯᱨᱚᱵᱞᱮᱢ ᱛᱟᱦᱮᱱᱟ, ᱭᱟ ᱯᱷᱤᱨ ᱥᱟᱦᱮᱫ ᱯᱨᱚᱵᱞᱮᱢ, ᱭᱟᱱᱤ ᱟᱥᱛᱷᱟᱢᱟ ᱛᱟᱦᱮᱱᱟ, ᱟᱨ ᱵᱟᱝᱠᱷᱟᱱ ᱩᱱᱤ ᱫᱚ ᱦᱟᱭ ᱵᱞᱟᱰ ᱯᱨᱮᱥᱟᱨ ᱜᱮᱭᱟᱭ, ᱭᱟ ᱯᱷᱤᱨ ᱠᱤᱰᱱᱤ ᱯᱨᱚᱵᱞᱮᱢ ᱜᱮᱭᱟ ᱛᱟᱭ, ᱢᱟᱱᱮ ᱡᱟᱦᱟᱱᱟᱜ ᱡᱚᱛᱚ ᱠᱷᱚᱱᱟᱜ, ᱢᱚᱛᱞᱚᱵ ᱟᱢᱟᱜ ᱤᱢᱤᱭᱩᱱ ᱥᱤᱥᱴᱮᱢ ᱟᱜᱟᱨ ᱣᱤᱠ ᱜᱮᱭᱟ ᱪᱮ, ᱮᱱᱠᱷᱟᱱ ᱱᱩᱭ ᱵᱷᱟᱭᱨᱟᱥ ᱫᱚ ᱟᱢ ᱫᱚ ᱟᱹᱰᱤ ᱞᱚᱜᱚᱱᱮ ᱮᱯᱷᱮᱠᱴ ᱜᱚᱫ ᱠᱟᱢᱟ᱾ ᱤᱱᱟᱹ ᱩᱭᱦᱟᱹᱨ ᱫᱚᱦᱚ ᱠᱟᱜ ᱯᱮ, ᱤᱢᱤᱭᱩᱱ ᱥᱤᱥᱴᱮᱢ᱾ ᱤᱢᱤᱭᱩᱱ ᱥᱤᱥᱴᱮᱢ ᱢᱟᱱᱮ ᱫᱚ ᱠᱟᱱᱟ ᱟᱢᱟᱜ ᱵᱚᱰᱤ ᱨᱮ, ᱟᱢᱟᱜ ᱦᱚᱲᱢᱚ ᱨᱮᱭᱟᱜ ᱫᱟᱲᱮ ᱥᱚᱠᱛᱤ, ᱦᱮᱸ ᱪᱮ? ᱟᱢᱟᱜ ᱦᱚᱲᱢᱚ ᱨᱮᱭᱟᱜ ᱫᱟᱲᱮ ᱥᱚᱠᱛᱤ ᱡᱟᱦᱟᱸ ᱛᱤᱱᱟᱹᱜ ᱠᱚᱢᱡᱳᱨ ᱜᱮᱭᱟ ᱛᱟᱢ, ᱩᱱᱟᱹᱜ ᱞᱚᱜᱚᱱ ᱜᱮ ᱱᱩᱭ ᱵᱷᱟᱭᱨᱟᱥ ᱫᱚ ᱮᱯᱷᱮᱠᱴ ᱢᱮᱭᱟ᱾ ᱤᱱᱟᱹ ᱩᱭᱦᱟᱹᱨ ᱫᱚᱦᱚ ᱠᱟᱜ ᱢᱮ᱾ ᱟᱨ ᱱᱚᱣᱟ ᱫᱚ ᱮᱯᱷᱮᱠᱴ ᱮᱫ ᱠᱚᱣᱟ ᱜᱮ, ᱡᱚᱛᱚ ᱦᱚᱲ ᱮᱯᱷᱮᱠᱴ ᱮᱫ ᱠᱚᱣᱟᱭ, ᱵᱟᱹᱠᱤ 50 ᱥᱟᱞ ᱠᱷᱚᱱ ᱪᱮᱛᱟᱱ ᱦᱚᱲ ᱠᱚ, ᱩᱱᱠᱩ ᱮᱯᱷᱮᱠᱴ ᱜᱚᱫᱮᱫ ᱠᱚᱣᱟᱭ ᱥᱚᱸᱜᱮ, ᱠᱤᱭᱩᱸᱠᱤ ᱩᱱᱠᱩᱣᱟᱜ ᱤᱢᱤᱭᱩᱱ ᱥᱤᱥᱴᱮᱢ ᱛᱷᱚᱲᱟ ᱣᱤᱠ ᱤᱫᱤᱜ ᱠᱟᱱᱟ, ᱮᱱᱠᱷᱟᱱ ᱩᱱᱠᱩ ᱮᱯᱷᱮᱠᱴ ᱜᱚᱫ ᱠᱚᱣᱟᱭ᱾ ᱤᱱᱟᱹ ᱛᱟᱨᱯᱚᱨᱮ ᱟᱨ ᱡᱟᱦᱟᱸᱭ 60 ᱯᱞᱟᱥ ᱭᱟ ᱯᱷᱤᱨ 80 ᱯᱞᱟᱥ ᱮᱡᱽ ᱛᱟᱠᱚ ᱦᱩᱭ ᱟᱠᱟᱱᱟ ᱥᱮ, ᱮᱱᱠᱷᱟᱱ ᱩᱱᱠᱩ ᱫᱚ ᱵᱟᱠᱚ ᱥᱟᱦᱟᱣ ᱫᱟᱲᱮᱭᱟᱜᱼᱟ ᱱᱚᱣᱟ ᱵᱷᱟᱭᱨᱟᱥ, ᱟᱠᱚᱣᱟᱜ ᱦᱚᱲᱢᱚ ᱨᱮ ᱛᱟᱠᱚ ᱵᱟᱭ, ᱪᱮᱫ ᱠᱚ ᱢᱮᱱᱟ, ᱨᱮᱡᱤᱥᱴ ᱫᱟᱲᱮᱭᱟᱜᱼᱟ, ᱮᱱᱠᱷᱟᱱ ᱫᱚ ᱩᱱᱠᱩ ᱫᱚ ᱛᱟᱭᱱᱚᱢ ᱫᱚ ᱵᱚᱸᱜᱟᱜ ᱟᱠᱚ᱾ ᱴᱷᱤᱠ ᱜᱮᱭᱟ, ᱮᱱᱠᱷᱟᱱ ᱱᱚᱣᱟ ᱨᱮᱭᱟᱜ ᱵᱟᱧᱪᱟᱣ ᱨᱮᱭᱟᱜ ᱫᱚ ᱱᱤᱭᱟᱹ ᱜᱮ ᱠᱟᱱᱟ ᱠᱤ ᱟᱢ ᱯᱨᱤᱠᱚᱥᱚᱱ ᱦᱟᱛᱟᱣ ᱢᱮ ᱰᱷᱮᱨ ᱠᱷᱚᱱ ᱰᱷᱮᱨ, ᱡᱟᱦᱟᱸ ᱞᱮᱠᱟ ᱠᱤ ᱡᱟᱦᱟᱸᱭ ᱦᱚᱲ ᱤᱱᱯᱷᱮᱠᱴ ᱟᱠᱟᱱᱟ, ᱣᱮᱴ, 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 ᱡᱚᱛᱚ ᱠᱷᱚᱱᱟᱜ ᱢᱟᱲᱟᱝ ᱱᱤᱭᱟᱹ ᱞᱟᱹᱭ ᱥᱟᱱᱟᱧ ᱠᱟᱱᱟ, ᱦᱮᱸ ᱪᱮ? ᱢᱚᱛᱞᱚᱵ ᱟᱵᱚ ᱫᱚ ᱱᱤᱭᱟᱹ ᱜᱟᱞᱟᱛ ᱫᱷᱟᱨᱱᱟ ᱦᱮᱱᱟᱜᱼᱟ ᱠᱤ ᱢᱟᱥᱠ ᱤᱧ ᱞᱟᱜᱟᱣᱟ, ᱮᱱᱠᱷᱟᱱ ᱫᱚ ᱤᱧ ᱱᱚᱣᱟ ᱵᱤᱢᱟᱨ ᱠᱷᱚᱱ ᱵᱟᱧᱪᱟᱣ ᱨᱤᱧ ᱛᱟᱦᱮᱱᱟ᱾ ᱟᱜᱟᱨ ᱡᱩᱫᱤ ᱱᱚᱝᱠᱟ ᱩᱭᱦᱟᱹᱨᱮᱜᱼᱟ ᱯᱮ ᱪᱮ, ᱮᱱᱠᱷᱟᱱ ᱫᱚ ᱟᱹᱰᱤ ᱵᱟᱹᱲᱤᱡ ᱩᱭᱦᱟᱹᱨᱮᱜᱼᱟ ᱯᱮ᱾ ᱱᱤᱭᱟᱹ ᱫᱚ ᱵᱤᱞᱠᱩᱞ ᱵᱟᱭ ᱥᱟᱹᱨᱤ ᱠᱟᱛᱷᱟ ᱠᱟᱱᱟ ᱠᱤ ᱟᱢ ᱢᱟᱥᱠ ᱮᱢ ᱞᱟᱜᱟᱣᱟ ᱮᱱᱠᱷᱟᱱ ᱫᱚ ᱟᱢ ᱱᱚᱣᱟ ᱵᱤᱢᱟᱨ ᱵᱟᱭ ᱧᱟᱢ ᱢᱮᱭᱟ᱾ ᱪᱤᱠᱟᱹᱛᱮ ᱠᱤ ᱤᱧ ᱡᱚᱛᱚ ᱠᱷᱚᱱ ᱞᱟᱹᱭ ᱟᱯᱮ ᱠᱟᱹᱱᱟᱹᱧ, ᱱᱚᱣᱟ ᱵᱤᱢᱟᱨ ᱪᱮᱫ ᱞᱮᱠᱟᱛᱮ ᱯᱟᱥᱱᱟᱜ ᱠᱟᱱᱟ᱾ ᱡᱚᱛᱚ ᱠᱷᱚᱱᱟᱜ ᱢᱟᱲᱟᱝ ᱫᱚ ᱟᱢ ᱦᱚᱲ ᱡᱟᱦᱟᱱᱟᱜ, ᱢᱚᱛᱞᱚᱵ ᱠᱷᱩᱜ ᱠᱟᱱᱟᱭ, ᱦᱮᱸ ᱪᱮ? ᱠᱷᱩᱜ ᱠᱟᱱᱟᱭ ᱛᱚ ᱰᱨᱚᱯᱞᱮᱴᱥ ᱚᱰᱚᱠᱚᱜᱼᱟ, ᱴᱷᱤᱠ ᱜᱮᱭᱟ? ᱰᱨᱚᱯᱞᱮᱴᱥ ᱚᱰᱚᱠᱚᱜᱼᱟ ᱟᱨ ᱩᱱᱤᱭᱟᱜ ᱥᱩᱨ ᱨᱮ ᱡᱟᱦᱟᱸᱭ ᱦᱚᱲ ᱦᱮᱱᱟᱜᱼᱟ, ᱩᱱᱤ ᱴᱷᱮᱱ ᱚᱱᱟ ᱪᱟᱞᱟᱜᱼᱟᱭ, ᱵᱷᱟᱭᱨᱟᱥ, ᱚᱱᱟ ᱦᱚᱸ ᱛᱷᱨᱩ ᱛᱮ ᱪᱟᱞᱟᱜ ᱠᱟᱱᱟᱭ᱾ ᱭᱟ ᱯᱷᱤᱨ ᱢᱩ ᱠᱷᱚᱱ ᱟᱢ ᱟᱹᱪᱷᱤᱢᱮᱜ ᱟᱢ, ᱦᱮᱸ ᱪᱮ? ᱵᱟᱝᱠᱷᱟᱱ ᱥᱩᱱᱩᱡ ᱮᱢ ᱯᱷᱮᱭᱮᱜᱼᱟ, ᱪᱮ? ᱮᱱᱠᱷᱟᱱ ᱚᱱᱟ ᱛᱮᱦᱚᱸ ᱰᱨᱚᱯᱞᱮᱴᱥ ᱯᱟᱥᱱᱟᱜ ᱠᱟᱱᱟ ᱟᱨ ᱚᱱᱟ ᱰᱨᱚᱯᱞᱮᱴᱥ ᱟᱜ ᱛᱷᱨᱩ ᱛᱮᱜᱮ ᱱᱩᱠᱩ ᱫᱚ ᱴᱨᱟᱱᱥᱢᱤᱴᱚᱜ ᱠᱟᱱᱟ ᱠᱚ ᱢᱤᱫᱴᱟᱝ ᱦᱚᱲ ᱠᱷᱚᱱ ᱫᱚᱥᱟᱨ ᱦᱚᱲ ᱫᱷᱟᱹᱵᱤᱡ᱾ ᱤᱱᱟᱹ ᱛᱟᱨᱯᱚᱨᱮ ᱡᱩᱫᱤ ᱩᱱᱤ ᱦᱚᱲ ᱡᱟᱦᱟᱱᱟᱜ ᱥᱟᱵ ᱠᱮᱜᱼᱟ, ᱡᱮᱥᱮ ᱤᱧ ᱮᱠᱡᱟᱢᱯᱮᱞ ᱞᱟᱹᱭᱮᱫ ᱯᱮᱭᱟᱹᱧ ᱛᱟᱦᱮᱸᱫ, ᱴᱤᱵᱷᱤ ᱨᱤᱢᱳᱴ ᱦᱩᱱᱟᱹᱝ ᱮ ᱥᱟᱵ ᱠᱮᱜᱼᱟ ᱟᱨ ᱚᱱᱟ ᱴᱤᱵᱷᱤ ᱨᱤᱢᱳᱴ ᱟᱢᱮᱢ ᱥᱟᱵ ᱠᱮᱜᱼᱟ, ᱤᱱᱟᱹ ᱛᱟᱨᱯᱚᱨᱮ ᱚᱱᱟ ᱴᱤᱵᱷᱤ ᱨᱤᱢᱳᱴ ᱨᱮᱱ ᱡᱟᱦᱟᱸ ᱵᱷᱟᱭᱨᱟᱥ ᱦᱮᱱᱟᱜ ᱠᱚᱣᱟ ᱪᱮ, ᱚᱱᱟ ᱩᱱᱤᱭᱟᱜ ᱛᱤ ᱨᱮᱠᱚ ᱪᱟᱞᱟᱣᱮᱱᱟ᱾ ᱩᱱᱤᱭᱟᱜ ᱛᱤ ᱠᱷᱚᱱ ᱤᱱᱟᱹ ᱛᱟᱨᱯᱚᱨ ᱩᱱᱤ ᱦᱚᱲ ᱫᱚ ᱪᱮᱫ ᱪᱤᱠᱟᱹᱭᱟ? ᱱᱤᱝᱠᱟᱹ ᱵᱟᱲᱟᱜᱼᱟ, ᱱᱤᱝᱠᱟᱹ ᱵᱟᱲᱟᱜᱼᱟ, ᱱᱤᱝᱠᱟᱹ, ᱭᱟ ᱯᱷᱤᱨ ᱢᱮᱫ ᱮ ᱤᱛᱠᱤᱫ ᱵᱟᱲᱟᱜᱼᱟ᱾ ᱛᱚ ᱮᱱᱠᱷᱟᱱ ᱚᱱᱟ ᱦᱚᱸ ᱛᱷᱨᱩ ᱛᱮ ᱢᱮᱫ, ᱢᱚᱪᱟ ᱟᱨ ᱢᱩᱣᱟᱜ ᱛᱷᱨᱩ ᱛᱮ ᱩᱱᱠᱩ ᱵᱷᱟᱭᱨᱟᱥ ᱦᱚᱸ ᱟᱢᱟᱜ ᱵᱚᱰᱤ ᱵᱷᱤᱛᱟᱹᱨ ᱨᱮᱠᱚ ᱠᱷᱟᱹᱲᱩᱜᱼᱟ᱾ ᱮᱱᱠᱷᱟᱱ ᱡᱩᱫᱤ ᱟᱜᱟᱨ ᱟᱢ ᱢᱟᱥᱠ ᱮᱢ ᱞᱟᱜᱟᱣ ᱠᱟᱜᱼᱟ, ᱮᱱᱠᱷᱟᱱ ᱢᱟᱥᱠ ᱚᱠᱟ ᱫᱷᱟᱹᱵᱤᱡ ᱮᱢ ᱞᱟᱜᱟᱣ ᱠᱟᱜᱼᱟ? ᱢᱩ ᱟᱨ ᱢᱚᱪᱟ ᱜᱮᱛᱟᱢ ᱵᱮᱫ ᱠᱚᱜᱼᱟ, ᱦᱮᱸ ᱪᱮ? ᱢᱩ ᱟᱨ ᱢᱚᱪᱟ ᱛᱟᱢ ᱵᱮᱫ ᱮᱱᱟ᱾ ᱤᱱᱟᱹ ᱛᱟᱨᱯᱚᱨᱮ ᱟᱢ ᱩᱱ ᱡᱚᱦᱚᱜ ᱦᱩᱱᱟᱹᱝ ᱚᱱᱟ ᱤᱱᱯᱷᱮᱠᱴᱮᱰ ᱨᱤᱢᱳᱴ ᱦᱩᱱᱟᱹᱝ ᱮᱢ ᱥᱟᱵ ᱠᱮᱜᱼᱟ, ᱨᱤᱢᱳᱴ ᱥᱟᱵ ᱠᱮᱜᱼᱟᱢ, ᱤᱱᱟᱹ ᱛᱟᱨᱯᱚᱨᱮ ᱟᱢ ᱡᱟᱦᱟᱸ ᱢᱟᱥᱠ ᱮᱢ ᱞᱟᱜᱟᱣ ᱠᱟᱜᱼᱟ, ᱚᱱᱟ ᱮᱰᱡᱟᱥᱴ ᱵᱟᱠᱷᱨᱟ ᱢᱤᱫ ᱞᱮᱛᱟᱲ ᱟᱢ, ᱢᱚᱛᱞᱚᱵ, ᱢᱮᱫᱦᱟᱢ ᱥᱟᱵ ᱮᱜᱼᱟ ᱱᱟᱦᱟᱜ, ᱢᱮᱫᱦᱟᱢ ᱥᱟᱵ ᱮᱜᱼᱟ, ᱭᱟ ᱯᱷᱤᱨ ᱜᱟᱹᱞᱛᱤ ᱛᱮ ᱟᱢ ᱢᱮᱫ ᱮᱢ ᱤᱛᱠᱤᱫ ᱠᱮᱜᱼᱟ, ᱮᱱᱠᱷᱟᱱ ᱞᱟᱹᱭ ᱢᱮ, ᱩᱱᱤ ᱵᱷᱟᱭᱨᱟᱥ ᱟᱢᱟᱜ ᱢᱮᱫ ᱛᱷᱨᱩ ᱛᱮ ᱟᱢᱟᱜ ᱵᱚᱰᱤ ᱨᱮᱠᱚ ᱠᱷᱟᱹᱲ ᱮᱱᱟᱭ, ᱮᱱᱠᱷᱟᱱ ᱫᱚ ᱢᱟᱥᱠ ᱞᱟᱜᱟᱣ ᱠᱟᱛᱮ ᱪᱮᱫ ᱯᱷᱟᱭᱫᱟ? ᱦᱮᱸ ᱪᱮ ᱵᱟᱝ? ᱮᱠᱪᱩᱭᱮᱞᱤ ᱱᱚᱣᱟ ᱢᱟᱥᱠ ᱫᱚ ᱱᱤᱭᱟᱹ ᱫᱚ ᱵᱟᱠᱚ ᱢᱮᱱᱮᱫᱼᱟ ᱠᱤ ᱡᱚᱛᱚ ᱦᱚᱲ ᱦᱚᱨᱚᱜ ᱠᱟᱜ ᱯᱮ᱾ ᱮᱠᱪᱩᱭᱮᱞᱤ ᱱᱚᱣᱟ ᱢᱟᱥᱠ ᱫᱚ ᱩᱱᱤ ᱦᱚᱨᱚᱜ ᱢᱟᱭ ᱡᱟᱦᱟᱸᱭ ᱤᱱᱯᱷᱮᱠᱴ ᱟᱠᱟᱱᱟᱭ, ᱭᱟ ᱯᱷᱤᱨ ᱟᱡᱟᱜ ᱚᱲᱟᱜ ᱨᱮ ᱡᱟᱦᱟᱸᱭ ᱦᱚᱲ ᱤᱱᱯᱷᱮᱠᱴ ᱟᱠᱟᱱᱟᱭ, ᱛᱟᱠᱤ ᱩᱱᱠᱩ ᱵᱷᱟᱭᱨᱟᱥ ᱟᱞᱚ ᱠᱚ ᱯᱟᱥᱱᱟᱜ ᱢᱟ ᱮᱴᱟᱜ ᱦᱚᱲ ᱴᱷᱮᱱ᱾ ᱡᱩᱫᱤ ᱟᱡ ᱢᱩ ᱨᱮ ᱵᱮᱫ ᱟᱠᱟᱜᱼᱟᱭ, ᱴᱷᱤᱠ ᱜᱮᱭᱟ, ᱢᱮᱫ ᱛᱮᱢᱟ ᱪᱮᱫ ᱢᱮᱫ ᱫᱟᱜ ᱚᱰᱚᱠᱚᱜᱼᱟ, ᱚᱱᱟ ᱛᱮᱫᱚ ᱵᱟᱭ ᱯᱟᱥᱱᱟᱜ ᱠᱟᱱᱟ᱾ ᱡᱟᱦᱟᱸ ᱟᱹᱪᱷᱤᱢ ᱟᱵᱚᱱ ᱭᱟ ᱯᱷᱤᱨ ᱡᱟᱦᱟᱸ ᱠᱷᱩᱜ ᱟᱵᱚᱱ, ᱚᱱᱟᱛᱮ ᱯᱟᱥᱱᱟᱜ ᱠᱟᱱᱟ᱾ ᱮᱱᱠᱷᱟᱱ ᱩᱱᱤ ᱤᱱᱯᱷᱮᱠᱴᱮᱰ ᱦᱚᱲ ᱡᱩᱫᱤ ᱚᱱᱟ ᱢᱟᱥᱠ ᱞᱟᱜᱟᱣ ᱠᱟᱜᱼᱟᱭ, ᱮᱱᱠᱷᱟᱡ ᱫᱚ ᱩᱱᱤᱭᱟᱜ ᱟᱹᱪᱷᱤᱢ ᱪᱮ ᱩᱱᱤᱭᱟᱜ ᱠᱷᱩᱜ ᱫᱚ ᱢᱟᱱᱮ ᱟᱡ ᱴᱷᱮᱱ ᱜᱮ ᱛᱟᱦᱮᱱᱟ ᱱᱤᱠᱟᱹ ᱠᱟᱛᱮ, ᱦᱮᱸᱥᱮ? ᱮᱱᱠᱷᱟᱱ ᱚᱱᱟ ᱫᱚ ᱵᱟᱭ ᱯᱟᱥᱱᱟᱜᱼᱟ᱾ ᱛᱚ ᱢᱟᱥᱠ ᱫᱚ ᱱᱟᱜ ᱤᱱᱟᱹᱜᱮ ᱢᱮᱱ ᱟᱠᱟᱫ ᱠᱚ ᱠᱤ ᱡᱟᱦᱟᱸᱭ ᱤᱱᱯᱷᱮᱠᱴᱮᱰ ᱯᱟᱨᱥᱚᱱ ᱠᱟᱱᱟᱭ ᱭᱟ ᱯᱷᱤᱨ ᱤᱱᱯᱷᱮᱠᱴᱮᱰ ᱯᱟᱨᱥᱚᱱ ᱴᱨᱤᱴ ᱮ ᱠᱟᱱᱟᱭ, ᱩᱱᱠᱩ ᱜᱮ ᱢᱟᱥᱠ ᱫᱚ ᱦᱚᱨᱚᱜ ᱠᱟᱜ ᱢᱟᱠᱚ, ᱢᱟᱥᱠ ᱟᱨ ᱜᱞᱟᱵᱷᱥ ᱫᱚ ᱦᱚᱨᱚᱜ ᱠᱟᱜ ᱢᱟᱠᱚ᱾ ᱞᱮᱠᱤᱱ ᱵᱟᱝ, ᱟᱵᱚ ᱡᱚᱛᱚ ᱦᱚᱲ ᱦᱚᱨᱚᱜ ᱟᱠᱟᱱᱟ, ᱛᱚ ᱧᱮᱞᱮᱫ ᱠᱚᱣᱟᱹᱧ ᱠᱤ ᱟᱹᱰᱤ ᱦᱚᱲ ᱦᱚᱨᱚᱜ ᱟᱠᱟᱱᱟ ᱠᱚ, ᱴᱷᱤᱠ ᱜᱮᱭᱟ, ᱭᱟ ᱯᱷᱤᱨ ᱦᱩᱭ ᱫᱟᱲᱮᱭᱟᱜᱼᱟ ᱯᱚᱞᱤᱭᱩᱥᱚᱱ ᱠᱷᱚᱱ ᱵᱟᱧᱪᱟᱣ ᱠᱟᱛᱮ ᱛᱮ ᱦᱚᱨᱚᱜ ᱟᱠᱟᱱᱟ ᱠᱚ, ᱚᱱᱟ ᱫᱚ ᱱᱟᱦᱟᱜ ᱵᱟᱹᱧ ᱴᱷᱤᱠᱟᱹ ᱟᱠᱟᱫᱼᱟ ᱪᱮ᱾ ᱮᱱᱠᱷᱟᱱ ᱫᱚ ᱤᱱᱟᱹ ᱛᱟᱨᱯᱚᱨᱮ ᱴᱷᱤᱠ ᱜᱮᱭᱟ, ᱛᱚ ᱟᱯᱮ ᱥᱤᱢᱴᱚᱢ ᱞᱟᱹᱭᱟᱫ ᱯᱮᱭᱟᱹᱧ, ᱱᱚᱣᱟ ᱥᱤᱢᱴᱚᱢ ᱪᱮᱫ ᱪᱮᱫ ᱠᱟᱱᱟ, ᱴᱷᱤᱠ ᱜᱮᱭᱟ᱾ ᱟᱯᱮ ᱟᱜᱟᱨ ᱨᱩᱣᱟᱹ ᱧᱟᱢᱮᱫ ᱯᱮᱭᱟ, ᱵᱚᱰᱤ ᱴᱮᱢᱯᱟᱨᱮᱪᱟᱨ ᱛᱟᱯᱮ ᱟᱹᱰᱤ ᱰᱷᱮᱨ ᱟᱠᱟᱱᱟ, ᱭᱟ ᱯᱷᱤᱨ ᱠᱷᱩᱜ ᱠᱟᱱᱟ ᱯᱮ, ᱵᱟᱠᱷᱟᱱ ᱵᱚᱰᱤ ᱦᱟᱹᱥᱩ ᱠᱟᱱᱟ, ᱡᱟᱹᱨᱩᱨᱤ ᱵᱟᱝᱟ ᱠᱤ ᱱᱚᱣᱟ ᱫᱚ ᱢᱟᱱᱮ ᱠᱳᱨᱳᱱᱟ ᱵᱷᱟᱭᱨᱟᱥ ᱟᱜ ᱠᱷᱟᱹᱛᱤᱨ ᱛᱮᱜᱮ ᱦᱩᱭᱩᱜ ᱠᱟᱱᱟ, ᱱᱚᱣᱟ ᱦᱚᱸ ᱟᱫᱟᱨ ᱥᱤᱢᱴᱚᱢ ᱦᱚᱸ ᱠᱟᱱᱟ, ᱭᱟ ᱯᱷᱤᱨ ᱟᱢ ᱱᱚᱨᱢᱟᱞ ᱥᱚᱨᱫᱤ ᱠᱷᱟᱸᱥᱤ ᱦᱚᱸ ᱧᱟᱢ ᱟᱠᱟᱫ ᱢᱮᱭᱟ, ᱵᱟᱠᱷᱟᱱ ᱟᱢ ᱟᱜᱟᱨ ᱱᱚᱝᱠᱟ ᱧᱟᱢ ᱟᱠᱟᱱ ᱢᱮᱭᱟ ᱥᱮ, ᱮᱱᱠᱷᱟᱱ ᱰᱚᱠᱴᱚᱨ ᱴᱷᱮᱱ ᱪᱟᱞᱟᱣ ᱠᱟᱛᱮ ᱫᱚ ᱠᱚᱱᱥᱟᱞᱴ ᱡᱟᱹᱨᱩᱲ ᱞᱟᱹᱠᱛᱤ ᱜᱮ ᱠᱟᱱᱟ᱾ ᱟᱨ ᱟᱹᱰᱤ ᱥᱮᱱᱴᱟᱨ ᱦᱚᱸ ᱦᱮᱱᱟᱜᱼᱟ ᱡᱟᱦᱟᱸ ᱨᱮ ᱱᱤᱛᱚᱝ ᱥᱟᱭᱮᱫ ᱯᱷᱨᱤ ᱛᱮ ᱤᱭᱟᱹᱭᱮᱫᱼᱟ ᱠᱚ, ᱴᱮᱥᱴ ᱮᱫᱼᱟ ᱠᱚ ᱱᱚᱣᱟ᱾ ᱛᱚ ᱟᱯᱮ ᱪᱟᱞᱟᱜ ᱯᱮ ᱟᱨ ᱴᱮᱥᱴ ᱦᱚᱪᱚᱜ ᱯᱮ᱾ ᱡᱚᱛᱚ ᱠᱷᱚᱱᱟᱜ ᱢᱟᱲᱟᱝ ᱰᱚᱠᱴᱚᱨ ᱴᱷᱮᱱ ᱠᱚᱱᱥᱟᱞᱴ ᱫᱚ ᱟᱹᱰᱤ ᱟᱹᱰᱤ ᱞᱟᱹᱠᱛᱤ ᱠᱟᱱᱟ, ᱴᱷᱤᱠ ᱜᱮᱭᱟ? ᱟᱨ ᱰᱚᱠᱴᱚᱨ ᱟᱯᱮ ᱜᱮ ᱞᱟᱹᱭ ᱟᱯᱮᱭᱟᱭ ᱠᱤ ᱱᱚᱣᱟ ᱫᱚ ᱱᱚᱨᱢᱟᱞ ᱯᱷᱞᱩ ᱠᱟᱱᱟ ᱭᱟ ᱱᱚᱨᱢᱟᱞ, ᱪᱮᱫ ᱠᱚ ᱢᱮᱱᱟ, ᱠᱟᱯᱷ ᱮᱱᱰ ᱠᱳᱞᱰ ᱠᱟᱱᱟ᱾ ᱤᱱᱟᱹ ᱛᱟᱨᱯᱚᱨᱮ ᱰᱚᱠᱴᱚᱨ ᱴᱷᱮᱱ ᱠᱚᱱᱥᱟᱞᱴ ᱯᱮ, ᱵᱟᱥ ᱰᱚᱠᱴᱚᱨ ᱪᱟᱞᱟᱣ ᱠᱟᱛᱮ ᱠᱚᱱᱥᱟᱞᱴ ᱯᱮ᱾ ᱟᱨ ᱦᱳᱭ, ᱟᱨ ᱢᱤᱫᱴᱟᱝ ᱜᱟᱞᱟᱛ ᱯᱷᱮᱦᱢᱤ ᱯᱟᱥᱱᱟᱣ ᱠᱟᱱᱟ ᱱᱤᱭᱟᱹ, ᱡᱮ ᱪᱤᱠᱮᱱ ᱡᱚᱢ ᱠᱟᱛᱮ ᱭᱟ ᱟᱱᱰᱟ ᱡᱚᱢ ᱠᱟᱛᱮ ᱦᱚᱸ ᱱᱤᱭᱟᱹ ᱵᱷᱟᱭᱨᱟᱥ ᱯᱷᱮᱞᱟᱜ ᱠᱟᱱᱟ᱾ ᱦᱳᱭ, ᱧᱮᱞ ᱯᱮ, ᱱᱚᱣᱟ ᱵᱷᱟᱭᱨᱟᱥ ᱢᱤᱫᱴᱟᱝ ᱡᱚᱱᱛᱩᱣᱟᱜ ᱠᱷᱟᱹᱛᱤᱨ ᱛᱮᱜᱮ ᱯᱟᱥᱱᱟᱣ ᱟᱠᱟᱱᱟ, ᱴᱷᱤᱠ ᱜᱮᱭᱟ? ᱤᱱᱟᱹ ᱢᱟ ᱠᱚᱱᱯᱷᱟᱨᱢ ᱜᱮᱭᱟ, ᱴᱷᱤᱠ ᱜᱮᱭᱟ? ᱵᱟᱹᱠᱤ ᱪᱤᱠᱮᱱᱟᱜ ᱫᱚ ᱪᱮᱫ ᱫᱳᱥ? ᱪᱤᱠᱮᱱᱟᱜ ᱫᱚ ᱪᱮᱫ ᱫᱳᱥ? ᱞᱟᱹᱭ ᱯᱮ᱾ ᱱᱤᱭᱟᱹ ᱫᱚ ᱟᱹᱰᱤ ᱜᱟᱞᱟᱛ ᱫᱷᱟᱨᱱᱟ ᱠᱟᱱᱟ ᱠᱤ ᱪᱤᱠᱮᱱᱟᱜ ᱛᱷᱨᱩ ᱛᱮ ᱱᱚᱣᱟ ᱯᱟᱥᱱᱟᱜ ᱠᱟᱱᱟ᱾ ᱵᱟᱹᱠᱤ ᱵᱟᱝᱟ, ᱵᱤᱞᱠᱩᱞ ᱵᱟᱝᱟ᱾ ᱟᱯᱮ ᱤᱧ ᱴᱷᱮᱱ ᱯᱟᱹᱛᱭᱟᱹᱣ ᱫᱚᱦᱚᱭ ᱯᱮ, ᱪᱤᱠᱮᱱ ᱪᱮ ᱟᱱᱰᱟ ᱠᱷᱟᱹᱛᱤᱨ ᱛᱮ ᱱᱚᱣᱟ ᱫᱚ ᱵᱟᱭ ᱯᱟᱥᱱᱟᱜ ᱠᱟᱱᱟ᱾ ᱟᱯᱮ ᱡᱚᱢ ᱫᱟᱲᱮᱭᱟᱜ ᱜᱮᱭᱟ ᱯᱮ ᱪᱤᱠᱮᱱ᱾ ᱭᱩ ᱱᱳ, ᱥᱳᱥᱟᱞ ᱢᱤᱰᱤᱭᱟ ᱠᱚᱨᱮ ᱟᱹᱰᱤ ᱰᱷᱮᱨ ᱧᱮᱞᱮᱫ ᱟᱹᱧ ᱠᱤ 10 ᱴᱟᱠᱟ ᱯᱤᱥ ᱧᱟᱢᱚᱜ ᱠᱟᱱᱟ ᱠᱚ ᱱᱤᱛᱚᱝ ᱪᱤᱠᱮᱱ, ᱴᱷᱤᱠ ᱜᱮᱭᱟ? ᱭᱟ ᱯᱷᱤᱨ ᱴᱨᱟᱠ ᱴᱨᱟᱠ ᱪᱤᱠᱮᱱ ᱜᱤᱰᱤ ᱠᱟᱜ ᱠᱚᱣᱟ ᱠᱚ, ᱴᱷᱤᱠ ᱜᱮᱭᱟ? ᱤᱱᱠᱟᱹ ᱫᱚ ᱤᱭᱟᱹ ᱫᱚ ᱵᱟᱝ ᱠᱟᱱᱟ, ᱪᱮᱫ ᱦᱚᱸ ᱵᱟᱝ ᱠᱟᱱᱟ᱾ ᱟᱯᱮ ᱪᱤᱠᱮᱱ ᱡᱚᱢ ᱫᱟᱲᱮᱭᱟᱜᱼᱟ ᱯᱮ ᱟᱨ ᱵᱤᱞᱤ ᱦᱚᱸ ᱡᱚᱢ ᱫᱟᱲᱮᱭᱟᱜᱼᱟ ᱯᱮ᱾ ᱦᱳᱭ, ᱵᱟᱹᱠᱤ ᱱᱤᱭᱟᱹ ᱫᱷᱮᱭᱟᱱ ᱫᱚᱦᱚᱭ ᱯᱮ ᱠᱤ ᱚᱱᱟ ᱪᱤᱠᱮᱱ ᱵᱟᱠᱷᱟᱱ ᱚᱱᱟ ᱵᱤᱞᱤ ᱵᱮᱥ ᱞᱮᱠᱟ ᱤᱥᱤᱱ ᱠᱟᱛᱮ ᱜᱮ ᱡᱚᱢ ᱯᱮ᱾ ᱵᱮᱨᱮᱞ ᱟᱞᱚ ᱯᱮ ᱡᱚᱢᱟ᱾ ᱦᱳᱭ, ᱵᱮᱨᱮᱞᱟᱜ ᱫᱚ ᱠᱟᱹᱡ ᱤᱭᱟᱹ ᱧᱚᱜ ᱜᱮᱭᱟ, ᱵᱮᱨᱮᱞ ᱢᱟ ᱵᱟᱵᱚᱱ ᱡᱚᱢᱟ, ᱡᱟᱦᱤᱨ ᱥᱤ ᱵᱟᱛ ᱦᱮ, ᱟᱵᱚ ᱢᱟ ᱤᱥᱤᱱ ᱠᱟᱛᱮ ᱜᱮᱵᱚᱱ ᱡᱚᱢᱟ᱾ ᱮᱱᱠᱷᱟᱱ ᱫᱚ ᱚᱱᱟ ᱠᱚᱫᱚ ᱤᱥᱤᱱ ᱠᱟᱛᱮ ᱜᱮᱵᱚᱱ ᱡᱚᱢᱟ᱾ ᱟᱨ ᱯᱷᱨᱩᱴᱥ ᱡᱟᱦᱟᱸ ᱦᱮᱱᱟᱜᱼᱟ, ᱯᱷᱨᱩᱴᱥ ᱥᱮ ᱵᱷᱮᱡᱤᱴᱮᱵᱚᱞᱥ ᱦᱮᱱᱟᱜᱼᱟ, ᱚᱱᱟ ᱠᱚ ᱵᱮᱥ ᱞᱮᱠᱟ ᱟᱹᱨᱩᱵ ᱠᱟᱛᱮ ᱟᱨ ᱤᱥᱤᱱ ᱠᱟᱛᱮ, ᱢᱚᱛᱞᱚᱵ ᱵᱷᱮᱡᱤᱴᱮᱵᱚᱞᱥ ᱱᱟᱦᱟᱜ ᱤᱥᱤᱱ ᱠᱟᱛᱮ, ᱩᱛᱩ ᱠᱚ ᱤᱥᱤᱱ ᱠᱟᱛᱮ ᱜᱮ ᱡᱚᱢ ᱢᱟ, ᱵᱮᱥ ᱞᱮᱠᱟ ᱤᱥᱤᱱ ᱠᱟᱛᱮ ᱜᱮ ᱡᱚᱢ ᱢᱟ, ᱵᱮᱨᱮᱞ ᱛᱮ ᱟᱞᱚᱵᱚᱱ ᱡᱚᱢ ᱦᱟᱛᱟᱲ ᱢᱟ᱾ ᱱᱤᱛᱚᱝ ᱡᱟᱦᱟᱸ 1 ᱢᱟᱹᱦᱱᱟᱹ ᱦᱟᱸᱜ ᱪᱮ ᱟᱹᱰᱤ ᱠᱨᱩᱥᱤᱭᱟᱞ ᱴᱟᱭᱤᱢ ᱠᱟᱱᱟ ᱱᱤᱭᱟᱹ ᱫᱚ, ᱱᱤᱭᱟᱹ ᱚᱱᱟ ᱪᱮᱠᱟ ᱥᱠᱩᱞ ᱠᱚ, ᱠᱚᱞᱮᱡᱽ ᱠᱚ, ᱭᱟ ᱯᱷᱤᱨ ᱟᱹᱰᱤ ᱰᱷᱮᱨ ᱤᱭᱟᱹ ᱠᱚ ᱵᱚᱱᱫ ᱟᱠᱟᱱᱟ᱾ ᱮᱱᱠᱷᱟᱱ ᱱᱤᱛᱚᱝ ᱫᱚ ᱠᱟᱹᱡ ᱦᱟᱸᱜ, ᱠᱟᱹᱡ ᱠᱟᱹᱡ ᱛᱮ ᱠᱟᱵᱩ ᱤᱫᱤᱜ ᱠᱟᱱᱟ, ᱠᱟᱵᱩ ᱫᱚ ᱤᱱᱠᱟᱹ ᱫᱚ, ᱴᱷᱤᱠ ᱜᱮᱭᱟ᱾ ᱪᱟᱭᱱᱟ ᱠᱷᱚᱱ ᱦᱚᱸ ᱢᱚᱛᱞᱚᱵ ᱠᱟᱹᱡ ᱠᱟᱵᱩ ᱤᱫᱤᱜ ᱠᱟᱱᱟ ᱠᱟᱹᱡ ᱠᱟᱹᱡ ᱛᱮ, ᱞᱮᱠᱤᱱ ᱩᱱᱟᱹᱜ ᱫᱚ ᱵᱟᱭ ᱠᱟᱵᱩ ᱟᱠᱟᱱᱟ᱾ ᱵᱟᱠᱤ ᱣᱟᱦᱤ ᱦᱮ ᱱᱟ ᱠᱤ ᱯᱨᱤᱠᱚᱥᱚᱱ ᱢᱟ ᱦᱟᱛᱟᱣ ᱦᱩᱭᱩᱜ ᱜᱮᱭᱟ ᱡᱚᱛᱚ ᱠᱷᱚᱱ, ᱦᱮᱸ ᱪᱮ᱾ ᱮᱱᱠᱷᱟᱱ ᱱᱤᱛᱚᱝ ᱟᱨᱤᱧ ᱞᱟᱹᱭ ᱟᱯᱮ ᱠᱟᱱᱟ, ᱱᱚᱜᱼᱚᱭ ᱡᱮ ᱠᱳᱨᱳᱱᱟ ᱵᱷᱟᱭᱨᱟᱥ ᱯᱟᱥᱱᱟᱣ ᱟᱠᱟᱱᱟ ᱪᱮ, ᱱᱚᱣᱟ ᱦᱟᱸᱜ ᱫᱚ ᱪᱮᱫ ᱠᱚ ᱢᱮᱛᱟᱜᱼᱟ, ᱯᱮᱭᱟ ᱡᱤᱱᱤᱥ ᱮᱢ ᱯᱷᱚᱞᱳᱭᱟ ᱪᱮ, ᱮᱱᱠᱷᱟᱱ ᱫᱚ ᱟᱢ ᱱᱚᱣᱟ ᱵᱤᱢᱟᱨᱤ ᱵᱟᱭ ᱥᱟᱵ ᱢᱮᱭᱟ᱾ ᱡᱚᱛᱚ ᱠᱷᱚᱱᱟᱜ ᱢᱟᱲᱟᱝ ᱠᱟᱱᱟ ᱦᱟᱭᱡᱤᱱ, ᱴᱷᱤᱠ ᱜᱮᱭᱟ, ᱢᱚᱛᱞᱚᱵ ᱥᱟᱯᱷᱟ ᱥᱩᱛᱩᱨ ᱛᱟᱦᱮᱱ ᱢᱮ᱾ ᱞᱟᱹᱭ ᱟᱯᱮᱭᱟᱹᱧ ᱦᱟᱸᱜ ᱪᱮᱫ ᱞᱮᱠᱟᱛᱮ ᱥᱟᱯᱷᱟ ᱥᱩᱛᱩᱨ ᱛᱟᱦᱮᱱ ᱢᱮ᱾ ᱫᱚᱥᱟᱨ ᱠᱟᱱᱟ ᱟᱢᱟᱜ ᱥᱴᱨᱚᱝ ᱤᱢᱤᱭᱩᱱᱤᱴᱤ, ᱢᱚᱛᱞᱚᱵ ᱥᱴᱨᱚᱝ ᱤᱢᱤᱭᱩᱱᱤᱴᱤ ᱛᱟᱦᱮᱱ ᱢᱟ, ᱵᱚᱰᱤ ᱨᱮᱭᱟᱜ ᱫᱟᱲᱮ ᱟᱯᱮ ᱢᱚᱛᱞᱚᱵ ᱥᱴᱨᱚᱝ ᱠᱟᱜ ᱯᱮ᱾ ᱟᱨ ᱫᱚᱥᱟᱨ ᱦᱩᱭᱩᱜ ᱠᱟᱱᱟ ᱥᱮᱱᱤᱴᱮᱥᱚᱱ᱾ ᱱᱤᱭᱟᱹ ᱥᱮᱱᱤᱴᱮᱥᱚᱱ ᱟᱨ ᱦᱟᱭᱡᱤᱱ ᱫᱚ ᱢᱤᱫ ᱜᱮᱭᱟ᱾ ᱪᱮᱫ ᱤᱧ ᱩᱭᱦᱟᱹᱨ ᱞᱮᱫᱟ ᱛᱮᱦᱮᱧ ᱤᱧ ᱠᱮᱫ᱾ ᱳᱠᱮ, ᱡᱚ ᱵᱷᱤ ᱦᱳ, ᱞᱟᱹᱭ ᱤᱫᱤᱭᱟᱯᱮ ᱠᱟᱹᱱᱟᱹᱧ, ᱰᱤᱥᱠᱟᱥ ᱟᱯᱮ ᱠᱟᱹᱱᱟᱹᱧ, ᱦᱮᱸ ᱪᱮ? ᱛᱚ ᱥᱚᱨᱤ, ᱥᱮᱱᱤᱴᱮᱥᱚᱱ ᱫᱚ ᱵᱟᱭ ᱛᱟᱦᱮᱸ ᱞᱮᱱᱟ, ᱯᱨᱤᱠᱚᱥᱚᱱ ᱛᱟᱦᱮᱸ ᱞᱮᱱᱟ᱾ ᱳᱠᱮ, ᱳᱠᱮ᱾ ᱛᱚ ᱡᱚᱛᱚ ᱠᱷᱚᱱᱟᱜ ᱢᱟᱲᱟᱝ ᱠᱟᱱᱟ ᱦᱟᱭᱡᱤᱱ, ᱤᱱᱟᱹ ᱛᱟᱨᱯᱚᱨᱮ ᱥᱴᱨᱚᱝ ᱤᱢᱤᱭᱩᱱ ᱥᱤᱥᱴᱮᱢ, ᱤᱱᱟᱹ ᱛᱟᱨᱯᱚᱨᱮ ᱫᱚ ᱠᱟᱱᱟ ᱯᱨᱤᱠᱚᱥᱚᱱ᱾ ᱛᱚ ᱪᱮᱫ ᱪᱮᱫ ᱠᱟᱱᱟ ᱚᱱᱟᱧ ᱞᱟᱹᱭ ᱟᱯᱮ ᱠᱟᱱᱟ, ᱴᱷᱤᱠ ᱜᱮᱭᱟ᱾ ᱡᱚᱛᱚ ᱠᱷᱚᱱᱟᱜ ᱢᱟᱲᱟᱝ ᱦᱟᱭᱡᱤᱱ ᱡᱟᱦᱟᱸ ᱢᱮᱱᱟᱵᱚᱱ, ᱛᱚ ᱴᱤᱵᱷᱤ ᱨᱮᱦᱚᱸ ᱮᱰᱥ ᱫᱮᱠᱷᱟᱣᱮᱫ ᱟᱭ, ᱟᱨ ᱟᱜᱟᱨ ᱡᱤᱭᱳᱣᱟᱜ ᱛᱟᱯᱮ ᱯᱷᱳᱱ ᱠᱟᱱᱟ, ᱚᱱᱟ ᱠᱚᱞᱟᱨ ᱴᱤᱭᱩᱱ ᱨᱮ ᱦᱚᱸ ᱫᱮᱠᱷᱟᱣᱮᱫ ᱟᱭ, ᱢᱚᱛᱞᱚᱵ ᱟᱸᱡᱚᱢ ᱦᱚᱪᱚᱭᱮᱫ ᱵᱚᱱᱟᱭ ᱡᱮ ᱟᱢᱟᱜ ᱛᱤ ᱵᱮᱥ ᱞᱮᱠᱟ ᱟᱹᱨᱩᱵᱚᱜ ᱢᱮ, ᱦᱮᱱᱰ ᱣᱟᱥ ᱛᱮ ᱟᱹᱨᱩᱵᱚᱜ ᱢᱮ, ᱴᱷᱤᱠ ᱜᱮᱭᱟ᱾ ᱚᱲᱟᱜ ᱨᱮ ᱡᱩᱫᱤᱢ ᱛᱟᱦᱮᱱ ᱠᱟᱱᱟ, ᱦᱮᱱᱰ ᱣᱟᱥ ᱛᱮ ᱟᱹᱨᱩᱵᱚᱜ ᱢᱮ᱾ ᱤᱱᱟᱹ ᱛᱟᱨᱯᱚᱨᱮ ᱡᱩᱫᱤ ᱟᱢ ᱵᱟᱦᱨᱮᱢ ᱪᱟᱞᱟᱜ ᱠᱟᱱᱟ, ᱛᱚ ᱟᱢ ᱪᱷᱳᱴᱳ ᱥᱟ ᱥᱮᱱᱤᱴᱟᱭᱡᱟᱨ ᱦᱚᱸ ᱠᱮᱨᱤ ᱠᱟᱜ ᱢᱮ᱾ ᱚᱱᱟ ᱥᱮᱱᱤᱴᱟᱭᱡᱟᱨ ᱛᱮ ᱟᱹᱨᱩᱵ ᱜᱚᱫᱚᱜ ᱢᱮ, ᱪᱤᱠᱟᱹᱛᱮ ᱚᱸᱰᱮ ᱫᱟᱜ ᱧᱟᱢᱚᱜᱼᱟ ᱪᱮ ᱵᱟᱭ ᱧᱟᱢᱚᱜᱼᱟ, ᱚᱱᱟ ᱪᱤᱠᱟᱹ ᱥᱮᱱᱤᱴᱟᱭᱡᱟᱨ ᱤᱫᱤ ᱠᱟᱜ ᱢᱮ ᱟᱨ ᱡᱟᱦᱟᱱᱟᱜ ᱨᱮᱜᱮ ᱥᱚᱸᱜᱮ ᱟᱹᱨᱩᱵ ᱜᱚᱫᱚᱜ ᱢᱮ, ᱴᱷᱤᱠ ᱜᱮᱭᱟ᱾ ᱤᱱᱟᱹ ᱛᱟᱨᱯᱚᱨᱮ ᱠᱟᱱᱟ ᱥᱴᱨᱚᱝ ᱤᱢᱤᱭᱩᱱᱤᱴᱤ, ᱴᱷᱤᱠ ᱜᱮᱭᱟ᱾ ᱤᱢᱤᱭᱩᱱᱤᱴᱤ ᱟᱢᱟᱜ ᱵᱚᱰᱤ ᱨᱮᱭᱟᱜ, ᱟᱢ ᱟᱢᱟᱜ ᱵᱚᱰᱤ ᱨᱮ ᱪᱮᱫ ᱞᱮᱠᱟ ᱢᱟᱱᱮ ᱥᱟᱦᱟᱣ ᱫᱟᱲᱮᱢ ᱟᱹᱜᱩ ᱫᱟᱲᱮᱭᱟᱜ ᱢᱟ, ᱦᱮᱸ ᱪᱮ᱾ ᱮᱱᱠᱷᱟᱱ ᱫᱚ ᱚᱱᱟ ᱞᱟᱹᱜᱤᱫ ᱥᱮ ᱚᱲᱟᱜ ᱨᱮᱭᱟᱜ ᱜᱮ ᱡᱤᱱᱤᱥ ᱠᱟᱱᱟ, ᱴᱷᱤᱠ ᱜᱮᱭᱟ, ᱡᱟᱦᱟᱸ ᱚᱲᱟᱜ ᱨᱮ ᱟᱵᱚ ᱱᱚᱨᱢᱟᱞᱤ ᱧᱟᱢ ᱟᱵᱚᱱ ᱥᱮ, ᱚᱱᱟ ᱜᱮ ᱡᱚᱢ ᱢᱮ᱾ ᱡᱮᱭᱥᱮ ᱠᱤ ᱤᱧ ᱞᱟᱹᱭ ᱟᱯᱮ ᱠᱟᱹᱱᱟᱹᱧ, ᱚᱲᱟᱜ ᱨᱮ ᱨᱟᱹᱥᱩᱱ ᱧᱟᱢᱚᱜᱼᱟ, ᱴᱷᱤᱠ ᱜᱮᱭᱟ, ᱜᱟᱨᱞᱤᱠ, ᱨᱟᱹᱥᱩᱱ, ᱚᱱᱟ ᱡᱚᱢ ᱢᱮ, ᱴᱷᱤᱠ ᱜᱮᱭᱟ, ᱢᱤᱫᱴᱟᱝ ᱠᱟᱹᱞᱤ ᱠᱟᱛᱮ ᱡᱚᱢ ᱢᱮ ᱥᱮᱛᱟᱜ, ᱭᱟ ᱯᱷᱤᱨ ᱟᱫᱨᱟᱠ, ᱡᱤᱱᱡᱟᱨ, ᱤᱱᱟᱹ ᱟᱯᱮ ᱡᱚᱢ ᱫᱟᱲᱮᱭᱟᱜᱼᱟ ᱯᱮ᱾ ᱤᱱᱟᱹ ᱛᱟᱨᱯᱚᱨ ᱟᱯᱮ ᱚᱲᱟᱜ ᱨᱮ ᱛᱩᱞᱥᱤ ᱥᱟᱠᱟᱢ ᱧᱟᱢᱚᱜ ᱠᱟᱱᱟ, ᱟᱯᱮ ᱛᱩᱞᱥᱤ ᱥᱟᱠᱟᱢ ᱡᱚᱢ ᱯᱮ, ᱴᱷᱤᱠ ᱜᱮᱭᱟ᱾ ᱤᱱᱟᱹ ᱛᱟᱭᱚᱢ ᱨᱮ ᱫᱟᱹᱦᱤ, ᱦᱮᱸ ᱪᱮ, ᱫᱟᱹᱦᱤ ᱦᱚᱸ ᱡᱚᱢ ᱫᱟᱲᱮᱭᱟᱜ ᱟᱢ᱾ ᱤᱱᱟᱹ ᱛᱟᱨᱯᱚᱨᱮ ᱟᱢ, ᱪᱮᱫ ᱠᱚ ᱢᱮᱱᱟ, ᱞᱤᱢᱵᱩ, ᱞᱤᱢᱵᱩ ᱵᱟᱠᱷᱟᱱ ᱱᱤᱛᱚᱝ ᱢᱟ ᱚᱨᱮᱧᱡᱽ ᱧᱟᱢᱚᱜ ᱠᱟᱱᱟ, ᱢᱟᱱᱮ ᱡᱚᱡᱚᱣᱟᱜ ᱡᱚ, ᱴᱷᱤᱠ ᱜᱮᱭᱟ, ᱥᱟᱭᱴᱨᱤᱠ ᱯᱷᱨᱩᱴ ᱡᱚᱢ ᱢᱮ, ᱥᱤᱴᱨᱤᱠ ᱯᱷᱨᱩᱴ ᱡᱚᱢ ᱢᱮ᱾ ᱤᱱᱟᱹ ᱛᱟᱨᱯᱚᱨᱮ ᱫᱚ ᱟᱨᱦᱚᱸ, ᱦᱳᱭ, ᱱᱤᱭᱟᱹ ᱠᱚᱫᱚ ᱠᱚᱢᱚᱱ ᱡᱤᱱᱤᱥ ᱟᱨ ᱮᱯᱷᱳᱨᱰᱮᱵᱚᱞ ᱦᱚᱸ ᱜᱮᱭᱟ, ᱴᱷᱤᱠ ᱜᱮᱭᱟ᱾ ᱟᱨᱦᱚᱸ ᱢᱮᱦᱮᱝᱜᱟ ᱡᱤᱱᱤᱥ ᱦᱮᱱᱟᱜᱼᱟ, ᱚᱱᱟ ᱫᱚ ᱡᱮᱥᱮ ᱯᱟᱢᱯᱠᱤᱱ ᱥᱤᱰᱥ ᱦᱮᱱᱟᱜᱼᱟ, ᱴᱷᱤᱠ ᱜᱮᱭᱟ, ᱤᱢᱤᱭᱩᱱᱤᱴᱤ ᱵᱟᱲᱦᱟᱣ ᱵᱟᱠᱷᱨᱟ᱾ ᱟᱨ ᱤᱭᱟᱹ, ᱦᱳᱭ, ᱟᱜᱟᱨ ᱟᱯᱮ ᱫᱩᱫᱷ ᱧᱩᱭᱟᱯᱮ ᱥᱮ ᱛᱚᱣᱟ ᱧᱩᱭᱟᱯᱮ ᱥᱮ, ᱮᱱᱠᱷᱟᱱ ᱚᱱᱟ ᱨᱮ ᱪᱮᱫ ᱦᱟᱞᱫᱤ ᱢᱮᱥᱟᱭ ᱯᱮ, ᱥᱟᱥᱟᱝ ᱢᱮᱥᱟᱭ ᱯᱮ, ᱴᱷᱤᱠ ᱜᱮᱭᱟ, ᱥᱟᱥᱟᱝ ᱥᱟᱶ ᱦᱮᱰᱮᱡ ᱠᱟᱛᱮ ᱚᱱᱟ ᱫᱚ ᱧᱩᱭ ᱯᱮ᱾ ᱮᱱᱠᱷᱟᱱ ᱚᱱᱟ ᱛᱮᱦᱚᱸ ᱟᱵᱚᱣᱟᱜ ᱤᱢᱤᱭᱩᱱ ᱥᱤᱥᱴᱮᱢ ᱢᱚᱛᱞᱚᱵ ᱥᱴᱨᱚᱝ ᱵᱮᱱᱟᱣᱟᱭ ᱟᱨᱦᱚᱸ, ᱴᱷᱤᱠ ᱜᱮᱭᱟ᱾ ᱱᱤᱛᱚᱝ ᱫᱚ ᱨᱟᱱ ᱢᱟ ᱵᱟᱹᱱᱩᱜᱼᱟ ᱱᱚᱣᱟ ᱡᱟᱦᱟᱸ ᱞᱮᱠᱟᱧ ᱞᱟᱹᱭᱟᱫ ᱯᱮᱭᱟ ᱠᱳᱨᱳᱱᱟ ᱵᱷᱟᱭᱨᱟᱥ ᱫᱚ, ᱟᱫᱚ ᱡᱟᱦᱤᱨ ᱥᱤ ᱵᱟᱛ ᱦᱮ ᱟᱯᱮ ᱠᱷᱩᱫ ᱯᱮ ᱵᱚᱰᱤ ᱨᱮ ᱤᱢᱤᱭᱩᱱᱤᱴᱤ ᱵᱟᱲᱦᱟᱣ ᱯᱮ ᱛᱚᱵᱮ ᱮᱱᱟᱝ ᱜᱮ᱾ ᱟᱨ ᱤᱢᱤᱭᱩᱱᱤᱴᱤ ᱠᱟᱵ ᱵᱟᱲᱦᱟᱜᱼᱟ? ᱟᱯᱮ ᱡᱟᱵ ᱱᱚᱣᱟ ᱡᱤᱱᱤᱥ ᱯᱮ ᱡᱚᱢᱟ, ᱴᱷᱤᱠ ᱜᱮᱭᱟ, ᱱᱚᱣᱟ ᱛᱚ ᱥᱚᱸᱜᱮ ᱥᱚᱸᱜᱮ ᱵᱟᱲᱦᱟᱣ ᱜᱚᱫᱚᱜᱼᱟ, ᱴᱷᱤᱠ ᱜᱮᱭᱟ᱾ ᱭᱟ ᱯᱷᱤᱨ ᱵᱤᱴᱨᱩᱴ, ᱪᱮᱫ ᱠᱚ ᱢᱮᱱᱟ, ᱟᱨᱟᱜ ᱟᱹᱞᱩ, ᱯᱟᱛᱟ ᱱᱟᱦᱤ, ᱵᱤᱴᱨᱩᱴ ᱧᱮᱞ ᱟᱠᱟᱫ ᱜᱮᱭᱟ ᱯᱮ, ᱚᱱᱟ ᱟᱨᱟᱜ ᱜᱮ ᱛᱟᱦᱮᱱᱟ ᱪᱮ ᱥᱟᱞᱜᱟᱢ ᱞᱮᱠᱟᱱᱟᱜ ᱛᱟᱦᱮᱱᱟ, ᱚᱱᱮ ᱚᱱᱟ ᱡᱩᱥ ᱧᱩᱭ ᱯᱮ᱾ ᱭᱟ ᱚᱱᱟ ᱦᱚᱸ ᱵᱮᱨᱮᱞ ᱛᱮ ᱡᱚᱢ ᱯᱮ, ᱮᱱᱠᱷᱟᱱ ᱚᱱᱟ ᱫᱚ ᱟᱹᱰᱤ ᱞᱚᱜᱚᱱ ᱤᱢᱤᱭᱩᱱ ᱥᱤᱥᱴᱮᱢ ᱛᱟᱵᱚᱱ ᱵᱩᱥᱴ ᱜᱚᱫᱟᱭ, ᱴᱷᱤᱠ ᱜᱮᱭᱟ᱾ ᱚᱱᱟ ᱫᱚ ᱢᱚᱛᱞᱚᱵ ᱯᱷᱟᱭᱤᱴ ᱟᱭ ᱡᱟᱨᱢᱥ, ᱟᱜᱮᱱᱥᱴ ᱡᱟᱨᱢᱥ, ᱦᱮᱸ ᱪᱮ᱾ ᱤᱱᱟᱹ ᱛᱟᱨᱯᱚᱨᱮ ᱟᱨ ᱪᱮᱫ ᱛᱟᱦᱮᱸ ᱞᱮᱱᱟ? ᱦᱳᱭ, ᱟᱨ ᱤᱱᱟᱹ ᱛᱟᱨᱯᱚᱨᱮ ᱛᱟᱦᱮᱸ ᱞᱮᱱᱟ ᱯᱨᱤᱠᱚᱥᱚᱱ ᱦᱟᱛᱟᱣ᱾ ᱯᱨᱤᱠᱚᱥᱚᱱ ᱪᱮᱫ ᱞᱮᱠᱟ ᱦᱟᱛᱟᱣ ᱯᱮ, ᱤᱱᱟᱹ ᱞᱟᱹᱭ ᱟᱯᱮ ᱠᱟᱹᱱᱟᱹᱧ᱾ ᱱᱤᱛᱚᱝ ᱵᱷᱤᱲ ᱵᱷᱟᱲᱠᱟ ᱡᱟᱭᱜᱟ ᱨᱮ ᱟᱞᱚ ᱯᱮ ᱪᱟᱞᱟᱜᱼᱟ, ᱯᱟᱵᱽᱞᱤᱠ ᱴᱨᱟᱱᱥᱯᱳᱨᱴ ᱟᱞᱚ ᱤᱭᱩᱡᱽ ᱟᱯᱮ, ᱴᱷᱤᱠ ᱜᱮᱭᱟ᱾ ᱟᱨ ᱱᱤᱛᱚᱜ ᱟᱵᱚ ᱥᱟᱱᱛᱟᱲᱟᱜ ᱱᱤᱛᱚᱝ ᱥᱮ ᱡᱤᱞ ᱡᱚᱢ ᱠᱚ ᱭᱟ ᱯᱟᱨᱟ ᱡᱚᱢ ᱠᱚ ᱟᱨ ᱵᱟᱦᱟ ᱯᱟᱛᱟ ᱠᱚ ᱟᱹᱰᱤ ᱰᱷᱮᱨ ᱢᱚᱛᱞᱚᱵ ᱪᱟᱹᱞᱩ ᱟᱠᱟᱱ ᱜᱮᱭᱟ᱾ ᱛᱚ ᱟᱥᱟᱭᱟᱹᱧ ᱟᱯᱮ ᱚᱱᱟ ᱨᱮ ᱟᱞᱚ ᱯᱮ ᱪᱟᱞᱟᱜᱼᱟ, ᱟᱨ ᱦᱩᱭ ᱫᱟᱲᱮᱭᱟᱜ ᱠᱷᱟᱱ ᱟᱯᱮ ᱜᱟᱞᱢᱟᱨᱟᱣ ᱠᱟᱛᱮ ᱚᱱᱟ ᱠᱮᱱᱥᱮᱞ ᱯᱮ ᱭᱟ ᱯᱷᱤᱨ ᱯᱳᱥᱴᱯᱳᱱ ᱯᱮ ᱰᱮᱴ, ᱪᱤᱠᱟᱹᱛᱮ ᱠᱤ ᱱᱤᱛᱚᱝ ᱡᱟᱦᱟᱸ 1 ᱢᱟᱹᱦᱱᱟᱹ ᱦᱟᱸᱜ ᱠᱨᱩᱥᱤᱭᱟᱞ ᱴᱟᱭᱤᱢ ᱠᱟᱱᱟ ᱥᱮ, ᱱᱚᱣᱟ ᱫᱚ ᱪᱮᱫ ᱪᱤᱠᱟᱹ ᱦᱩᱭᱩᱜᱼᱟ ᱵᱟᱵᱚᱱ ᱞᱟᱹᱭ ᱫᱟᱲᱮᱭᱟᱜᱼᱟ᱾ ᱦᱟᱨᱮᱠ ᱥᱮᱦᱮᱨ ᱨᱮ ᱢᱤᱢᱤᱫᱴᱟᱝ ᱢᱚᱛᱞᱚᱵ ᱠᱳᱨᱳᱱᱟ ᱵᱷᱟᱭᱨᱟᱥ ᱯᱚᱡᱤᱴᱤᱵᱷ ᱯᱮᱥᱮᱱᱴ ᱫᱚ ᱦᱮᱱᱟᱜ ᱠᱚᱜᱮᱭᱟ᱾ ᱛᱚ ᱧᱮᱞ ᱯᱮ, ᱟᱯᱮ ᱱᱤᱡᱚᱨ ᱛᱮ ᱱᱚᱣᱟ ᱠᱚᱫᱚ ᱤᱭᱟᱹ ᱦᱟᱛᱟᱣ ᱫᱟᱲᱮᱭᱟᱜᱼᱟ ᱯᱮ, ᱯᱨᱤᱠᱚᱥᱚᱱ ᱦᱟᱛᱟᱣ ᱫᱟᱲᱮᱭᱟᱜᱼᱟ ᱯᱮ᱾ ᱥᱚᱨᱠᱟᱨ ᱫᱚ ᱵᱟᱭ ᱪᱤᱠᱟᱹ ᱫᱟᱲᱮᱭᱟᱜᱼᱟ, ᱥᱚᱨᱠᱟᱨ ᱟᱡᱟᱜ ᱞᱮᱵᱮᱞ ᱨᱮ ᱡᱟᱦᱟᱸ ᱛᱤᱱᱟᱹᱜ ᱠᱟᱹᱢᱤᱭᱮᱫᱼᱟᱭ ᱥᱮ ᱩᱱᱤ ᱠᱟᱹᱢᱤᱭᱮᱫᱼᱟᱭ, ᱵᱟᱠᱤ ᱟᱵᱚ ᱦᱚᱸ ᱨᱮᱥᱯᱚᱱᱥᱤᱵᱤᱞᱤᱴᱤ ᱦᱟᱛᱟᱣ ᱦᱩᱭ ᱟᱵᱚᱱᱟ, ᱴᱷᱤᱠ ᱜᱮᱭᱟ᱾ ᱟᱵᱚ ᱦᱚᱸ ᱱᱤᱡᱚᱨ ᱛᱮ ᱢᱚᱛᱞᱚᱵ avoid going to the crowded place, ᱴᱷᱤᱠ ᱜᱮᱭᱟ᱾ ᱠᱤ ᱟᱯᱮ ᱡᱟᱦᱟᱸ ᱨᱮ ᱟᱹᱰᱤ ᱦᱚᱲ ᱠᱚ ᱡᱟᱨᱣᱟ ᱟᱠᱟᱱᱟ ᱚᱸᱰᱮ ᱟᱞᱚᱯᱮ ᱪᱟᱞᱟᱜᱼᱟ᱾ ᱟᱜᱟᱨ ᱵᱟᱯᱞᱟ ᱵᱤᱦᱟᱹ ᱛᱟᱯᱮ ᱯᱷᱤᱠᱥ ᱟᱠᱟᱱᱟ ᱛᱚ ᱠᱳᱥᱤᱥ ᱯᱮ ᱠᱤ ᱟᱯᱮ ᱚᱱᱟ ᱰᱮᱴ ᱯᱳᱥᱴᱯᱳᱱ ᱦᱚᱪᱚᱭ ᱯᱮ, ᱪᱤᱠᱟᱹᱛᱮ ᱠᱤ ᱢᱤᱫ ᱦᱚᱲ ᱠᱷᱟᱹᱛᱤᱨ ᱛᱮ ᱟᱢ ᱩᱱᱟᱹᱜ ᱰᱷᱮᱨ ᱦᱚᱲᱮᱢ ᱵᱤᱢᱟᱨ ᱦᱚᱪᱚ ᱠᱚᱣᱟ, ᱱᱚᱣᱟ ᱫᱚ ᱵᱟᱭ ᱵᱩᱜᱤᱭᱟ᱾ ᱮᱱᱠᱷᱟᱱ ᱰᱮᱴ ᱠᱚ ᱯᱳᱥᱴᱯᱳᱱ ᱯᱮ, ᱡᱟᱦᱟᱸ ᱛᱤᱱᱟᱹᱜ ᱜᱮ ᱜᱮᱴ ᱴᱩᱜᱮᱫᱟᱨ ᱜᱮᱫᱟᱨᱤᱝ ᱠᱚ ᱦᱩᱭᱩᱜᱼᱟ ᱭᱟ ᱯᱷᱤᱨ ᱯᱞᱟᱱ ᱟᱠᱟᱫᱼᱟ ᱯᱮ ᱛᱚ ᱟᱞᱚ ᱯᱮ ᱯᱞᱟᱱᱟ, ᱫᱚ ᱯᱳᱥᱴᱯᱳᱱ ᱦᱟᱛᱟᱲ ᱠᱟᱜ ᱯᱮ᱾ ᱟᱨ ᱪᱮᱫ ᱛᱟᱦᱮᱸ ᱞᱮᱱᱟ? ᱦᱤᱲᱤᱧ ᱠᱮᱜ ᱟᱹᱧ, ᱵᱟᱹᱧ ᱚᱞ ᱟᱠᱟᱫᱼᱟ᱾ ᱳᱠᱮ, ᱤᱱᱟᱹ ᱛᱟᱨᱯᱚᱨᱮ ᱦᱳᱭ, ᱛᱚ ᱯᱷᱤᱨ ᱱᱚᱣᱟ ᱜᱮ ᱛᱟᱦᱮᱸ ᱞᱮᱱᱟ ᱛᱟᱦᱮᱸᱫ ᱤᱧ ᱱᱚᱣᱟ ᱵᱷᱤᱰᱤᱭᱳ ᱦᱟᱸᱜ ᱛᱷᱨᱩ ᱛᱮᱫᱚ ᱱᱤᱭᱟᱹ ᱜᱮ ᱞᱟᱹᱭ ᱥᱟᱱᱟᱭᱤᱧ ᱠᱟᱱᱟ ᱠᱤ ᱡᱟᱦᱟᱸ ᱛᱤᱱᱟᱹᱜ ᱜᱟᱞᱟᱛ ᱫᱷᱟᱨᱱᱟ ᱦᱮᱱᱟᱜᱼᱟ ᱡᱮ ᱢᱟᱥᱠ ᱦᱚᱨᱚᱜ ᱠᱟᱛᱮ ᱟᱞᱮ ᱵᱟᱧᱪᱟᱜ ᱟᱞᱮ, ᱛᱚ ᱵᱟᱝᱟ, ᱵᱤᱞᱠᱩᱞ ᱵᱟᱝᱟ, ᱱᱤᱭᱟᱹ ᱠᱟᱛᱷᱟ ᱫᱚ ᱵᱟᱭ ᱥᱟᱹᱨᱤᱭᱟ᱾ ᱦᱳᱭ, ᱢᱟᱥᱠ ᱫᱚ ᱦᱚᱨᱚᱜ ᱯᱮ, ᱦᱚᱨᱚᱜ ᱨᱮᱭᱟᱜ ᱫᱚ ᱵᱟᱝ ᱠᱟᱱᱟ, ᱞᱮᱠᱤᱱ ᱱᱤᱭᱟᱹ ᱟᱥᱟ ᱵᱟᱥ ᱟᱞᱚ ᱫᱚᱦᱚᱭᱟᱯᱮ ᱠᱤ ᱦᱚᱸ ᱢᱟᱥᱠ ᱤᱧ ᱞᱟᱜᱟᱣ ᱠᱟᱱᱟ, ᱤᱧ ᱫᱚ ᱠᱳᱨᱳᱱᱟ ᱵᱷᱟᱭᱨᱟᱥ ᱵᱟᱭ ᱧᱟᱢᱤᱧᱟ᱾ ᱪᱤᱠᱟᱹᱛᱮ ᱠᱤ ᱱᱚᱣᱟ ᱫᱚ ᱦᱚᱭ ᱨᱮᱫᱚ ᱵᱟᱹᱱᱩᱜᱼᱟ, ᱴᱷᱤᱠ ᱜᱮᱭᱟ? ᱱᱤᱭᱟᱹ ᱠᱟᱛᱷᱟ ᱩᱭᱦᱟᱹᱨ ᱠᱟᱜ ᱯᱮ, ᱱᱤᱭᱟᱹ ᱦᱚᱸ ᱟᱹᱰᱤ ᱦᱚᱲ ᱦᱮᱱᱟᱜ ᱠᱚᱣᱟ ᱠᱤ ᱦᱚᱭ ᱨᱮ ᱦᱮᱱᱟᱜᱼᱟ᱾ ᱭᱟᱨ, ᱟᱜᱟᱨ ᱡᱩᱫᱤ ᱦᱚᱭ ᱨᱮ ᱦᱩᱱᱟᱹᱝ ᱛᱟᱦᱮᱱᱟ ᱚᱱᱟ ᱵᱷᱟᱭᱨᱟᱥ, ᱮᱱᱠᱷᱟᱱ ᱛᱤᱱᱟᱹᱜ ᱦᱚᱲ ᱦᱩᱱᱟᱹᱝ ᱵᱚ ᱤᱱᱯᱷᱮᱠᱴ ᱠᱚᱜᱼᱟ ᱥᱮ ᱵᱟᱝᱟ? ᱦᱮᱸ ᱪᱮ ᱵᱟᱝᱟ? ᱛᱚ ᱚᱱᱟᱜᱮ, ᱚᱱᱟ ᱫᱷᱟᱨᱱᱟ ᱟᱞᱚ ᱫᱚᱦᱚ ᱠᱟᱜ ᱯᱮ ᱠᱤ ᱦᱚᱭ ᱨᱮ ᱦᱮᱱᱟᱜᱼᱟ, ᱚᱱᱟ ᱫᱚ ᱦᱚᱭ ᱨᱮᱫᱚ ᱵᱟᱹᱱᱩᱜᱼᱟ, ᱚᱱᱟ ᱫᱚ ᱦᱚᱲᱟᱜ ᱵᱷᱤᱛᱟᱹᱨ ᱨᱮ ᱦᱮᱱᱟᱜᱼᱟ, ᱡᱟᱦᱟᱸ ᱰᱨᱚᱯᱞᱮᱴᱥ ᱛᱷᱨᱩ ᱛᱮ ᱯᱟᱥᱱᱟᱜ ᱠᱟᱱᱟ᱾ ᱛᱚ ᱡᱟᱦᱟᱸᱭ ᱦᱚᱲ ᱜᱮ ᱟᱜᱟᱨ ᱱᱤᱝᱠᱟᱹ ᱥᱤᱢᱴᱚᱢᱥ ᱡᱟᱦᱟᱸ ᱛᱤᱱᱟᱹᱜ ᱤᱧ ᱞᱟᱹᱭᱟᱫ ᱯᱮᱭᱟ, ᱠᱷᱩᱜ ᱠᱟᱱᱟ ᱯᱮ, ᱨᱩᱣᱟᱹ ᱛᱟᱯᱮ ᱵᱟᱭ ᱪᱟᱵᱟᱜ ᱠᱟᱱᱟ, ᱨᱩᱣᱟᱹ ᱵᱟᱭ ᱠᱚᱢᱚᱜ ᱠᱟᱱᱟ, ᱵᱚᱰᱤ ᱦᱟᱹᱥᱩᱭᱮᱫ ᱯᱮᱭᱟ, ᱰᱟᱭᱨᱤᱭᱟ ᱠᱟᱱᱟ, ᱟᱯᱮ ᱪᱟᱞᱟᱜ ᱯᱮ ᱰᱚᱠᱴᱚᱨ ᱴᱷᱮᱱ ᱠᱚᱱᱥᱟᱞᱴ ᱯᱮ, ᱰᱚᱠᱴᱚᱨ ᱴᱷᱮᱱ ᱪᱮᱠ ᱦᱚᱪᱚᱜ ᱯᱮ, ᱤᱱᱟᱹ ᱛᱟᱨᱯᱚᱨᱮ ᱴᱮᱥᱴ ᱦᱚᱪᱚᱭᱟᱯᱮ᱾ ᱟᱨ ᱠᱳᱥᱤᱥ ᱯᱮ ᱠᱤ ᱟᱯᱮ ᱮᱠᱞᱟ ᱨᱮ ᱛᱟᱦᱮᱱ ᱢᱟᱯᱮ, ᱴᱷᱤᱠ ᱜᱮᱭᱟ? ᱟᱜᱟᱨ ᱱᱚᱝᱠᱟ ᱧᱟᱢ ᱟᱠᱟᱫ ᱯᱮᱭᱟ, ᱮᱱᱠᱷᱟᱱ ᱟᱯᱮ ᱮᱠᱞᱟ ᱨᱮᱜᱮ ᱛᱟᱦᱮᱱ ᱯᱮ ᱟᱨ ᱚᱲᱟᱜ ᱦᱚᱲ ᱥᱟᱶ ᱦᱚᱸ ᱟᱞᱚᱯᱮ ᱤᱭᱟᱹᱜᱼᱟ, ᱢᱚᱛᱞᱚᱵ ᱟᱞᱚᱯᱮ ᱯᱟᱥᱱᱟᱜᱼᱟ, ᱠᱤᱭᱩᱸᱠᱤ ᱩᱱᱠᱩ ᱥᱟᱢᱟᱝ ᱨᱮ ᱨᱚᱲᱟ, ᱪᱮ ᱟᱪᱟᱱᱚᱠ ᱪᱷᱤᱸᱠ ᱦᱮᱡ ᱜᱚᱫᱚᱜᱼᱟ, ᱮᱱᱠᱷᱟᱱ ᱫᱚ ᱚᱱᱟ ᱯᱟᱥᱱᱟᱣ ᱜᱚᱫᱚᱜᱼᱟ᱾ ᱟᱥᱟᱭᱟᱹᱧ ᱟᱯᱮ ᱨᱮᱱ ᱦᱚᱲ ᱠᱚ ᱫᱩᱞᱟᱹᱲ ᱠᱚᱣᱟ ᱯᱮ ᱟᱨ ᱩᱱᱠᱩ ᱴᱷᱮᱱ ᱱᱚᱣᱟ ᱵᱤᱢᱟᱨ ᱵᱟᱯᱮ ᱯᱟᱥᱱᱟᱣᱟ᱾ ᱦᱩᱭ ᱜᱚᱫᱚᱜᱼᱟ ᱱᱚᱝᱠᱟ, ᱮᱴᱟᱜ ᱥᱚᱦᱚᱨ ᱠᱷᱚᱱ ᱟᱢ ᱦᱮᱡ ᱟᱠᱟᱱᱟᱢ, ᱴᱷᱤᱠ ᱜᱮᱭᱟ᱾ ᱡᱟᱦᱟᱸ ᱞᱮᱠᱟ ᱤᱧ ᱞᱟᱹᱭ ᱟᱯᱮ ᱠᱟᱱᱟ ᱥᱮ, ᱤᱱᱰᱤᱭᱟ ᱨᱮᱫᱚ ᱢᱚᱦᱟᱨᱟᱥᱴᱨᱟ, ᱚᱱᱟ ᱛᱟᱨᱯᱚᱨᱮ ᱠᱮᱨᱟᱞᱟ, ᱤᱱᱟᱹ ᱛᱟᱨᱯᱚᱨᱮ ᱵᱮᱝᱜᱟᱞᱳᱨ ᱟᱨ ᱨᱟᱡᱚᱥᱛᱷᱟᱱ, ᱚᱱᱟ ᱠᱚᱨᱮ ᱯᱟᱥᱱᱟᱣ ᱟᱠᱟᱱᱟ ᱱᱚᱣᱟ᱾ ᱟᱨ ᱚᱸᱰᱮ ᱟᱹᱰᱤ ᱰᱷᱮᱨ ᱦᱚᱲ ᱧᱟᱢ ᱟᱠᱟᱫ ᱠᱚ ᱯᱚᱡᱤᱴᱤᱵᱷ, ᱴᱷᱤᱠ ᱜᱮᱭᱟ᱾ ᱮᱱᱠᱷᱟᱱ ᱟᱜᱟᱨ ᱚᱱᱛᱮ ᱠᱷᱚᱱ ᱡᱟᱦᱟᱸᱭ ᱦᱚᱲ ᱟᱯᱮ ᱦᱮᱡ ᱮᱱᱟᱭ, ᱴᱷᱤᱠ ᱜᱮᱭᱟ, ᱛᱚ ᱠᱳᱥᱤᱥ ᱯᱮ ᱠᱤ ᱟᱯᱮ ᱩᱱᱤ ᱴᱷᱮᱱ ᱡᱷᱟᱹᱞ ᱛᱟᱦᱮᱱ ᱯᱮ, ᱟᱜᱟᱨ ᱩᱱᱤ ᱤᱱᱯᱷᱮᱠᱴ ᱟᱠᱟᱱ ᱠᱷᱟᱡ ᱫᱚ, ᱦᱮᱸ ᱪᱮ᱾ ᱟᱨ ᱪᱮᱫ ᱠᱚ ᱟᱯᱮ ᱜᱮ ᱞᱟᱹᱭ ᱯᱮ ᱢᱟ, ᱟᱯᱮ ᱢᱤᱫ ᱫᱷᱟᱣ ᱟᱯᱮᱭᱟᱜ ᱦᱚᱸᱧ ᱟᱸᱡᱚᱢᱟ᱾ ᱟᱥᱟᱭᱟᱹᱧ ᱟᱯᱮ ᱵᱟᱹᱲᱤᱡ ᱵᱟᱯᱮ ᱵᱩᱡᱷᱟᱹᱣᱤᱧ ᱠᱟᱱᱟ, ᱴᱷᱤᱠ ᱜᱮᱭᱟ᱾ ᱟᱨ ᱱᱚᱣᱟ ᱠᱚ ᱡᱟᱦᱟᱸ ᱛᱤᱱᱟᱹᱜ ᱤᱱᱯᱷᱚᱨᱢᱮᱥᱚᱱ ᱠᱟᱱᱟ ᱥᱮ, ᱱᱚᱣᱟ ᱠᱷᱚᱱ ᱫᱚ ᱤᱧ ᱯᱟᱲᱦᱟᱣ ᱵᱩᱡᱷᱟᱹᱣ ᱠᱟᱛᱮ ᱭᱟ ᱧᱮᱞ ᱵᱩᱡᱷᱟᱹᱣ ᱠᱟᱛᱮ ᱜᱮ ᱟᱯᱮᱧ ᱞᱟᱹᱭ ᱟᱯᱮ ᱠᱟᱱᱟ, ᱪᱤᱠᱟᱹᱛᱮ ᱠᱤ ᱟᱯᱮ ᱵᱟᱰᱟᱭ ᱯᱮ, ᱟᱯᱮ ᱯᱤᱝᱠᱤ ᱫᱤ ᱟᱯᱮ ᱛᱤᱱᱟᱹᱜ, ᱢᱚᱛᱞᱚᱵ, ᱯᱷᱤᱠᱟᱨ ᱟᱭ ᱟᱯᱮᱭᱟᱜ ᱞᱟᱹᱜᱤᱫ, ᱟᱯᱮ ᱞᱟᱹᱜᱤᱫ ᱛᱮ᱾ ᱚᱱᱟ ᱪᱤᱠᱟᱹ ᱤᱧ ᱟᱯᱮ ᱥᱟᱶ ᱱᱚᱣᱟ ᱵᱷᱤᱰᱤᱭᱳ ᱥᱮᱭᱟᱨ ᱤᱧ᱾ ᱟᱨ ᱟᱹᱰᱤ ᱫᱤᱱ ᱠᱷᱚᱱ ᱵᱮᱱᱟᱣ ᱥᱟᱱᱟᱧ ᱠᱟᱱᱟ ᱛᱟᱦᱮᱸᱫ, ᱞᱮᱠᱤᱱ ᱮᱠᱡᱟᱢ ᱛᱤᱧ ᱛᱟᱦᱮᱸ ᱞᱮᱱᱟ ᱛᱟᱦᱮᱸᱫ, ᱟᱨ ᱚᱱᱟ ᱪᱤᱠᱟᱹ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ᱾ ᱮᱱᱠᱷᱟᱱ ᱤᱧ ᱢᱮᱱᱮᱫᱼᱟ, ᱵᱟᱝ ᱜᱮ, ᱛᱮᱦᱮᱧ ᱫᱚ ᱰᱟᱭᱨᱮᱠᱴ ᱞᱟᱭᱤᱵᱷ ᱜᱤᱧ ᱦᱤᱡᱩᱜᱼᱟ, ᱵᱷᱤᱰᱤᱭᱳ ᱫᱚ ᱵᱟᱹᱧ ᱵᱮᱱᱟᱣᱟ, ᱰᱟᱭᱨᱮᱠᱴ ᱞᱟᱭᱤᱵᱷ ᱦᱤᱡᱩᱜ ᱟᱹᱧ ᱛᱮᱦᱮᱧ ᱫᱚ᱾ ᱮᱠᱪᱩᱭᱮᱞᱤ ᱦᱚᱞᱟ ᱮᱠᱡᱟᱢ ᱦᱚᱞ ᱪᱟᱞᱟᱣ ᱞᱤᱧ ᱛᱟᱦᱮᱸᱫ, ᱛᱚ ᱮᱱᱠᱷᱟᱱ ᱚᱸᱰᱮ ᱢᱚᱛᱞᱚᱵ ᱜᱞᱟᱵᱷᱥ ᱦᱚᱨᱚᱜ ᱟᱠᱟᱱᱟ ᱠᱚ, ᱤᱥᱠᱮ ᱵᱟᱫ ᱢᱟᱥᱠ ᱞᱟᱜᱟᱣ ᱟᱠᱟᱱᱟ ᱠᱚ, ᱤᱥᱠᱮ ᱵᱟᱫ ᱦᱚᱲ ᱢᱮᱛᱟ ᱠᱚ ᱠᱟᱱᱟ ᱠᱤ ᱦᱟᱛ ᱫᱷᱳ ᱠᱮ ᱟᱣ, ᱴᱷᱤᱠ ᱜᱮᱭᱟ᱾ ᱟᱞᱮ ᱱᱟᱦᱟᱜ ᱡᱟᱦᱟᱸᱭ ᱦᱮᱱᱟᱜ ᱞᱮᱭᱟ ᱮᱥᱯᱤᱨᱮᱱᱴᱥ ᱫᱚ ᱚᱸᱰᱮ ᱫᱚᱦᱚ ᱟᱠᱟᱫ ᱠᱚ ᱫᱟᱜ ᱛᱮ ᱟᱹᱨᱩᱵ ᱠᱟᱛᱮ ᱦᱤᱡᱩᱜ ᱯᱮ, ᱴᱷᱤᱠ ᱜᱮᱭᱟ᱾ ᱟᱨᱦᱚᱸ ᱠᱞᱤᱯ ᱤᱭᱟᱹᱭ ᱢᱮ᱾ ᱟᱨ ᱤᱧ ᱢᱟ ᱱᱚᱜᱼᱚ ᱱᱚᱣᱟ ᱤᱭᱟᱨᱤᱝ ᱦᱚᱨᱚᱜ ᱠᱟᱹᱱᱟᱹᱧ, ᱛᱚ ᱢᱮᱱᱟ ᱠᱚ ᱜᱳᱞᱰ ᱟᱜ ᱠᱟᱱᱟ, ᱮᱱᱠᱷᱟᱱ ᱢᱮᱛᱟ ᱠᱚ ᱠᱟᱱᱟ ᱦᱳᱭ, ᱮᱱᱠᱷᱟᱱ ᱛᱟᱭᱱᱚᱢ ᱚᱸᱰᱮ ᱴᱮᱯ ᱠᱤᱫᱤᱧᱟ ᱠᱚ, ᱴᱷᱤᱠ ᱜᱮᱭᱟ, ᱡᱮᱭᱥᱮ ᱠᱤ ᱢᱚᱛᱞᱚᱵ ᱱᱚᱣᱟ ᱨᱮ ᱤᱧ ᱵᱷᱟᱭᱨᱟᱥ ᱟᱹᱜᱩ ᱠᱟᱛᱮᱧ ᱦᱮᱡ ᱟᱠᱟᱱᱟ, ᱴᱷᱤᱠ ᱜᱮᱭᱟ᱾ ᱯᱮᱱ ᱵᱟᱠᱚ ᱠᱷᱟᱹᱲ ᱦᱚᱪᱚᱣᱟᱜ ᱠᱟᱱᱟ, ᱯᱟᱛᱟ ᱱᱟᱦᱤ ᱮᱰᱢᱤᱴ ᱠᱟᱨᱰ ᱪᱮᱫ ᱞᱮᱠᱟ ᱠᱚ ᱠᱷᱟᱹᱲ ᱦᱚᱪᱚᱣᱟᱜᱼᱟ᱾ ᱟᱨ ᱮᱰᱢᱤᱴ ᱠᱟᱨᱰ ᱦᱚᱸ ᱵᱟᱲᱟᱭ ᱯᱮ ᱪᱮᱫ ᱞᱮᱠᱟᱛᱮ ᱪᱮᱠ, ᱱᱤᱜᱼᱤ ᱱᱤᱝᱠᱟᱹ ᱠᱟᱛᱮ ᱥᱟᱵ ᱠᱟᱛᱮ ᱟᱢ ᱜᱮ ᱫᱮᱠᱷᱟᱣ ᱟᱠᱚ ᱢᱮ, ᱟᱠᱚ ᱥᱟᱵ ᱠᱟᱛᱮ ᱪᱮᱠ ᱟᱠᱚ, ᱚᱱᱟ ᱫᱚ ᱵᱟᱝᱟ, ᱟᱢ ᱜᱮ ᱱᱤᱝᱠᱟᱹ ᱠᱟᱛᱮ ᱫᱮᱠᱷᱟᱣ ᱟᱠᱚ ᱢᱮ ᱠᱤ ᱮᱰᱢᱤᱴ ᱠᱟᱨᱰ ᱦᱚᱸ ᱟᱹᱜᱩ ᱟᱠᱟᱫ ᱟᱹᱧ, ᱤᱧ ᱤᱱᱠᱟᱹ ᱛᱟᱦᱮᱸ ᱞᱮᱱᱟ ᱛᱟᱦᱮᱸᱫ᱾ ᱛᱚ ᱚᱱᱟᱜᱮ ᱢᱚᱛᱞᱚᱵ ᱦᱚᱸ ᱴᱷᱤᱠ ᱜᱮᱭᱟ, ᱯᱨᱤᱠᱚᱥᱚᱱ ᱦᱟᱛᱟᱣ ᱫᱚ ᱴᱷᱤᱠ ᱜᱮᱭᱟ, ᱡᱚᱛᱚ ᱦᱚᱲ ᱜᱮ ᱴᱷᱤᱠ ᱜᱮᱭᱟ, ᱡᱚᱛᱚ ᱦᱚᱲ ᱟᱯᱱᱟᱨ ᱡᱤᱵᱚᱱ ᱫᱚ ᱟᱹᱰᱤ ᱨᱟᱹᱥᱠᱟᱹ ᱦᱟᱜᱼᱟ ᱠᱚ, ᱦᱮᱸ ᱪᱮ? ᱡᱟᱦᱤᱨ ᱥᱤ ᱵᱟᱛ ᱦᱮ, ᱟᱜᱟᱨ ᱢᱤᱫᱴᱟᱝ ᱦᱚᱲ ᱠᱟᱹᱴᱤᱡ ᱫᱷᱟᱨᱟ ᱢᱮᱛᱟᱫ ᱢᱮᱭᱟ ᱠᱤ ᱵᱟᱝᱟ ᱱᱚᱣᱟ ᱞᱟᱜᱟ ᱠᱷᱟᱱ ᱟᱢ ᱵᱟᱧᱪᱟᱣ ᱜᱮᱢ ᱛᱟᱦᱮᱱᱟ, ᱮᱱᱠᱷᱟᱱ ᱡᱟᱦᱤᱨ ᱥᱤ ᱵᱟᱛ ᱦᱮ ᱩᱱᱤ ᱦᱚᱲ ᱢᱟ ᱚᱱᱟ ᱢᱟᱥᱠ ᱤᱭᱩᱡᱽ ᱜᱮᱭᱟᱭ, ᱪᱮ ᱜᱞᱟᱵᱷᱥ ᱦᱚᱸ ᱤᱭᱩᱡᱽ ᱜᱮᱭᱟᱭ, ᱚᱱᱟ ᱨᱮᱭᱟᱜ ᱚᱯᱷᱮᱱᱥ ᱫᱚ ᱵᱟᱝ ᱠᱟᱱᱟ ᱪᱮᱫ ᱦᱚᱸ᱾ ᱡᱟᱦᱤᱨ ᱥᱤ ᱵᱟᱛ ᱦᱮ, ᱴᱷᱤᱠ ᱜᱮᱭᱟ, ᱠᱳᱭ ᱵᱟᱛ ᱱᱟᱦᱤ, ᱟᱢ ᱤᱭᱩᱡᱽ ᱢᱮ, ᱵᱟᱠᱤ ᱵᱟᱥ ᱱᱤᱭᱟᱹ ᱫᱷᱟᱨᱱᱟ ᱟᱞᱚᱢ ᱫᱚᱦᱚᱭᱟ ᱠᱤ ᱤᱧ ᱱᱚᱣᱟ ᱫᱚᱧ ᱵᱟᱧᱪᱟᱣ ᱜᱚᱫᱚᱜᱼᱟ, ᱵᱤᱞᱠᱩᱞ ᱵᱟᱝᱟ, ᱤᱱᱠᱟᱹ ᱫᱚ ᱵᱟᱝᱟ, ᱴᱷᱤᱠ ᱜᱮᱭᱟ᱾ ᱮᱱᱠᱷᱟᱱ ᱫᱚ ᱟᱨ ᱪᱮᱫ ᱠᱚ ᱦᱟᱯᱮᱧ ᱧᱮᱞ ᱞᱮᱜᱮ, ᱤᱧ ᱚᱞ ᱟᱠᱟᱫᱟᱹᱧ ᱯᱚᱭᱮᱱᱴᱥ ᱠᱚ᱾ ᱫᱮᱠᱷᱳ, ᱟᱯᱮ ᱡᱟᱵ ᱜᱮ ᱯᱟᱵᱽᱞᱤᱠ ᱯᱞᱮᱥ ᱪᱟᱞᱟᱜ ᱟᱯᱮ ᱪᱮ, ᱴᱷᱤᱠ ᱜᱮᱭᱟ, ᱮᱱᱠᱷᱟᱱ ᱫᱚ ᱥᱳᱪᱳ ᱨᱮᱥᱴᱩᱨᱮᱱᱴ ᱪᱟᱞᱟᱣ ᱮᱱᱟ ᱯᱮ, ᱴᱷᱤᱠ ᱜᱮᱭᱟ, ᱪᱮᱭᱟᱨ ᱦᱚᱸ ᱱᱤᱝᱠᱟᱹ ᱥᱟᱵ ᱠᱟᱛᱮ ᱮᱢ ᱚᱨ ᱠᱟᱛᱮ ᱚᱸᱰᱮᱢ ᱫᱩᱲᱩᱵ ᱜᱮᱭᱟ, ᱛᱚ ᱟᱯᱮ ᱚᱸᱰᱮ ᱚᱱᱟ ᱛᱤ ᱟᱹᱨᱩᱵᱚᱜ ᱯᱮ, ᱴᱷᱤᱠ ᱜᱮᱭᱟ, ᱥᱚᱸᱜᱮ ᱭᱟ ᱯᱷᱤᱨ ᱥᱮᱱᱤᱴᱟᱭᱡᱟᱨ ᱤᱭᱩᱡᱽ ᱜᱚᱫᱟ ᱯᱮ ᱥᱚᱸᱜᱮ, ᱥᱮᱱᱤᱴᱟᱭᱡᱟᱨ ᱤᱭᱩᱡᱽ ᱯᱮ, ᱟᱨ ᱡᱟᱦᱟᱱᱟᱜ ᱜᱮ ᱥᱟᱵ ᱠᱟᱛᱮ ᱪᱮ ᱡᱟᱦᱟᱱᱟᱜ ᱜᱮ, ᱢᱟᱱᱮ ᱚᱱᱟ ᱪᱮᱭᱟᱨ ᱜᱮ ᱦᱩᱱᱟᱹᱝ ᱱᱤᱝᱠᱟᱹ ᱚᱨ ᱠᱟᱛᱮ ᱟᱢ ᱫᱩᱲᱩᱵ ᱮᱱᱟᱢ, ᱴᱷᱤᱠ ᱜᱮᱭᱟ, ᱤᱱᱟᱹ ᱛᱟᱨᱯᱚᱨᱮ ᱟᱞᱚᱢ ᱤᱛᱠᱤᱫ ᱵᱟᱲᱟᱜᱼᱟ ᱢᱮᱫ ᱪᱮ ᱢᱩ ᱟᱞᱚᱢ ᱦᱚᱴᱚᱨᱚᱜᱼᱟ, ᱴᱷᱤᱠ ᱜᱮᱭᱟ, ᱢᱚᱪᱟ ᱠᱚ ᱯᱷᱮᱥ ᱠᱚ ᱟᱞᱚᱢ ᱥᱟᱵ ᱜᱚᱫᱚᱜᱼᱟ, ᱴᱷᱤᱠ ᱜᱮᱭᱟ᱾ ᱟᱨ ᱚᱱᱟᱜᱮ ᱢᱮᱛᱟ ᱯᱮ ᱠᱟᱹᱱᱟᱹᱧ ᱥᱮ, ᱟᱯᱮ ᱵᱟᱥ ᱵᱟᱦᱨᱮ ᱟᱞᱚᱯᱮ ᱚᱰᱚᱠᱚᱜᱼᱟ᱾ ᱱᱤᱛᱚᱝ ᱥᱠᱩᱞ ᱠᱚᱞᱮᱡᱽ ᱢᱟ ᱪᱷᱩᱴᱤ ᱜᱮᱭᱟ, ᱛᱚ ᱪᱮᱫ ᱞᱟᱹᱜᱤᱫ ᱵᱟᱦᱨᱮ ᱚᱰᱚᱠᱚᱜ ᱠᱟᱱᱟ ᱯᱮ? ᱟᱞᱚᱯᱮ ᱚᱰᱚᱠᱚᱜᱼᱟ, ᱚᱱᱠᱟᱱ ᱯᱞᱮᱥᱮᱥ ᱨᱮ ᱟᱞᱚ ᱪᱟᱞᱟᱜ ᱟᱯᱮ᱾ ᱟᱨ ᱦᱳᱭ, ᱟᱜᱟᱨ ᱡᱟᱦᱟᱱᱟᱜ ᱠᱟᱹᱢᱤ ᱯᱟᱲᱟᱣ ᱜᱚᱫ ᱮᱱᱟ ᱟᱨ ᱟᱯᱮ ᱚᱱᱠᱟᱱ ᱯᱞᱮᱥ ᱨᱮ ᱪᱟᱞᱟᱣᱮᱱᱟ ᱯᱮ, ᱮᱱᱠᱷᱟᱱ ᱫᱚ ᱵᱟᱥ ᱩᱭᱦᱟᱹᱨ ᱫᱚᱦᱚ ᱠᱟᱜ ᱯᱮ, ᱟᱯᱮ ᱥᱮᱱᱤᱴᱟᱭᱡᱟᱨ ᱟᱯᱮ ᱥᱟᱶ ᱤᱫᱤ ᱛᱟᱨᱟᱭ ᱯᱮ, ᱦᱮᱸ ᱪᱮ? ᱟᱨ ᱡᱟᱹᱥᱛᱤ ᱵᱟᱦᱨᱮ ᱟᱞᱚᱯᱮ ᱡᱚᱢᱟ᱾ ᱟᱨ ᱚᱲᱟᱜ ᱨᱮᱭᱟᱜ ᱜᱮ ᱫᱟᱜ ᱦᱮᱰᱮᱡ ᱠᱟᱛᱮ ᱫᱚᱦᱚ ᱠᱟᱜ ᱯᱮ, ᱤᱱᱟᱹᱜᱮ ᱟᱯᱮ ᱧᱩᱭ ᱯᱮ᱾ ᱟᱨ ᱚᱱᱟ ᱦᱚᱸ ᱮᱴᱟᱜ ᱦᱚᱲ ᱥᱟᱶ ᱟᱞᱚᱯᱮ ᱦᱟᱹᱴᱤᱧᱟ, ᱟᱯᱮ ᱱᱤᱡᱮ ᱜᱮ ᱤᱫᱤ ᱠᱟᱜ ᱯᱮ ᱵᱚᱴᱚᱞᱥ ᱠᱚ, ᱟᱨ ᱚᱱᱟ ᱟᱯᱮ ᱱᱤᱡᱮ ᱜᱮ ᱡᱚᱢ ᱯᱮ, ᱴᱷᱤᱠ ᱜᱮᱭᱟ? ᱟᱨ ᱯᱟᱵᱽᱞᱤᱠ ᱴᱨᱟᱱᱥᱯᱳᱨᱴ ᱛᱮ ᱟᱞᱚ ᱴᱨᱟᱵᱷᱮᱞ ᱯᱮ ᱱᱤᱛᱚᱝ ᱫᱚ ᱯᱷᱤᱞᱦᱟᱞ, ᱱᱟᱦᱤ ᱚᱴᱳ ᱛᱮ, ᱱᱟ ᱴᱮᱢᱯᱳ ᱛᱮ, ᱱᱟ ᱴᱨᱮᱱ ᱛᱮ, ᱴᱷᱤᱠ ᱜᱮᱭᱟ? ᱡᱚᱵ ᱛᱚᱠ ᱟᱹᱰᱤ ᱢᱚᱛᱞᱚᱵ ᱢᱚᱡᱽᱵᱩᱨᱤ ᱵᱟᱝ ᱟ ᱥᱮ, ᱮᱱᱠᱷᱟᱱ ᱫᱚ ᱟᱞᱚ ᱴᱨᱟᱵᱷᱮᱞ ᱟᱯᱮ ᱠᱷᱟᱹᱞᱤ ᱠᱷᱟᱹᱞᱤ ᱛᱮᱫᱚ᱾ ᱟᱨ ᱱᱤᱛᱚᱝ ᱫᱚ ᱫᱟᱬᱟ ᱦᱚᱸ ᱟᱞᱚᱯᱮ ᱫᱟᱬᱟᱱᱟ ᱵᱮᱥᱤ, ᱡᱚᱵ ᱛᱚᱠ ᱱᱚᱣᱟ ᱠᱚ ᱵᱟᱭ ᱠᱚᱱᱴᱨᱳᱞ ᱞᱮᱱᱠᱷᱟᱡ ᱫᱚ᱾ ᱪᱤᱠᱟᱹᱛᱮ ᱠᱤ ᱱᱤᱛᱚᱜ ᱟᱵᱚ ᱡᱟᱢᱥᱮᱫᱽᱯᱩᱨ ᱨᱮ ᱦᱮᱱᱟᱜ, ᱤᱭᱟᱹ, ᱡᱟᱢᱥᱮᱫᱽᱯᱩᱨ ᱨᱮᱜᱮ ᱛᱤᱧ ᱮᱠᱡᱟᱢ ᱥᱮᱱᱴᱟᱨ ᱛᱟᱦᱮᱸ ᱞᱮᱱᱟ ᱥᱚᱱᱫᱤᱯ᱾ ᱦᱟᱭ ᱥᱚᱛᱭᱚᱵᱚᱛᱤ, ᱦᱟᱭ ᱵᱤᱢᱚᱞ, ᱡᱚᱦᱟᱨ ᱜᱮ, ᱡᱚᱛᱚ ᱜᱮ ᱡᱚᱦᱟᱨ᱾ ᱟᱨ what else? ᱟᱨ ᱦᱳᱭ, ᱢᱤᱫᱴᱟᱝ ᱠᱟᱛᱷᱟ ᱞᱟᱹᱭ ᱟᱯᱮ ᱠᱟᱹᱱᱟᱹᱧ, ᱦᱮᱸ ᱪᱮ, ᱚᱱᱟ ᱯᱚᱡᱤᱴᱤᱵᱷᱞᱤ ᱦᱟᱛᱟᱣ ᱯᱮ, ᱴᱷᱤᱠ ᱜᱮᱭᱟ? ᱢᱚᱛᱞᱚᱵ, ᱢᱟᱱ ᱞᱳ ᱟᱯᱮ ᱚᱲᱟᱜ ᱥᱩᱨ ᱨᱤᱱᱤᱡ ᱦᱚᱲ, ᱟᱯᱮᱭᱤᱡ ᱯᱚᱲᱳᱥᱤ, ᱦᱮᱸ ᱪᱮ, ᱢᱟᱱ ᱞᱳ ᱟᱜᱟᱨ ᱩᱱᱤ ᱤᱱᱯᱷᱮᱠᱴ ᱮᱱᱟᱭ ᱱᱚᱣᱟ ᱛᱮ, ᱮᱱᱠᱷᱟᱱ ᱫᱚ ᱧᱮᱞ ᱯᱮ, ᱟᱯᱮ ᱩᱱᱤ ᱦᱤᱨᱠᱷᱟᱹ ᱱᱚᱡᱚᱨ ᱛᱮ ᱟᱞᱚ ᱧᱮᱞᱮ ᱯᱮ, ᱴᱷᱤᱠ ᱜᱮᱭᱟ? ᱟᱨ ᱢᱟᱱᱮ ᱟᱯᱮ ᱥᱟᱺᱜᱤᱧ ᱨᱮ ᱛᱟᱦᱮᱱ ᱯᱮ, ᱤᱱᱟᱹ ᱫᱚᱧ ᱢᱮᱱᱮᱫᱼᱟ ᱵᱟᱥ, ᱞᱮᱠᱤᱱ ᱟᱯᱮ ᱩᱱᱤ ᱦᱤᱨᱠᱷᱟᱹ ᱱᱚᱡᱚᱨ ᱛᱮ ᱟᱞᱚ ᱧᱮᱞᱮ ᱯᱮ ᱠᱤ ᱵᱟᱝᱟ ᱱᱩᱭ ᱫᱚ ᱵᱤᱢᱟᱨ ᱜᱮᱭᱟ, ᱱᱩᱭ ᱥᱟᱢᱟᱝ ᱨᱮᱫᱚ ᱵᱟᱵᱚᱱ ᱪᱟᱞᱟᱜᱼᱟ, ᱤᱱᱠᱟᱹ ᱫᱚ ᱵᱟᱝᱟ᱾ ᱫᱮᱠᱷᱳ, ᱩᱱᱤ ᱵᱤᱢᱟᱨ ᱦᱟᱜ ᱠᱷᱟᱹᱛᱤᱨ ᱛᱮ ᱮᱠ ᱛᱚ ᱯᱟᱨᱮᱥᱟᱱ ᱜᱮᱭᱟ, ᱴᱷᱤᱠ ᱜᱮᱭᱟ, ᱟᱨ ᱟᱯᱮᱭᱟᱜ ᱱᱤᱝᱠᱟᱹ ᱮᱴᱤᱴᱤᱭᱩᱰ ᱛᱟᱦᱮᱱᱟ ᱩᱱᱤᱭᱟᱜ ᱥᱟᱢᱟᱝ ᱨᱮ ᱠᱤ ᱵᱟᱝ ᱱᱩᱭ ᱴᱷᱮᱱ ᱫᱚ ᱵᱟᱵᱚᱱ ᱪᱟᱞᱟᱜᱼᱟ, ᱱᱩᱭ ᱫᱚ ᱵᱟᱵᱚᱱ ᱡᱚᱴᱮᱫ, ᱱᱩᱭ ᱫᱚ ᱨᱩᱣᱟᱹᱜ ᱠᱟᱱᱟᱭ, ᱱᱩᱭ ᱫᱚ ᱤᱭᱟᱹᱜ ᱠᱟᱱᱟᱭ, ᱚᱱᱠᱟ ᱟᱞᱚᱯᱮ, ᱦᱟᱭ ᱜᱩᱨᱩᱵᱚᱫᱤ, ᱚᱱᱠᱟ ᱟᱞᱚᱯᱮ ᱤᱭᱟᱹ ᱴᱨᱤᱴ ᱮᱭᱟ ᱩᱱᱤ ᱦᱚᱲ ᱠᱮ, ᱴᱷᱤᱠ ᱜᱮᱭᱟ? ᱩᱱᱤ ᱢᱟ ᱮᱭᱥᱮ ᱦᱚᱸ ᱵᱤᱢᱟᱨᱟᱜ ᱠᱷᱟᱹᱛᱤᱨ ᱛᱮ ᱮᱭᱥᱮ ᱦᱚᱸ ᱯᱟᱨᱮᱥᱟᱱ ᱜᱮᱭᱟ, ᱟᱨ ᱟᱯᱮ ᱱᱚᱝᱠᱟ ᱯᱮ ᱢᱮᱛᱟᱭ ᱠᱷᱟᱱ ᱢᱟ ᱩᱱᱤ ᱟᱨᱦᱚᱸ ᱯᱟᱨᱮᱥᱟᱱᱚᱜᱼᱟᱭ, ᱴᱷᱤᱠ ᱜᱮᱭᱟ? ᱮᱱᱠᱷᱟᱱ ᱚᱱᱟᱛᱮ ᱪᱤᱠᱟᱹᱜᱼᱟ ᱥᱮ, ᱩᱱᱤᱭᱟᱜ ᱢᱚᱛᱞᱚᱵ ᱵᱚᱰᱤ ᱨᱮᱭᱟᱜ ᱡᱟᱦᱟᱸ ᱠᱷᱚᱢᱛᱟ ᱛᱟᱭ ᱛᱟᱦᱮᱱᱟ ᱥᱮ, ᱚᱱᱟ ᱛᱟᱭ ᱞᱳᱜᱼᱟ, ᱴᱷᱤᱠ ᱜᱮᱭᱟ? ᱤᱢᱤᱭᱩᱱᱤᱴᱤ ᱛᱟᱭ ᱞᱳᱜᱼᱟ᱾ ᱥᱴᱨᱮᱥ ᱦᱚᱸ ᱢᱤᱫᱴᱟᱝ ᱠᱟᱨᱚᱱ ᱠᱟᱱᱟ ᱠᱤ ᱟᱢᱟᱜ ᱤᱢᱤᱭᱩᱱ ᱥᱤᱥᱴᱮᱢ ᱢᱚᱛᱞᱚᱵ ᱣᱤᱠᱚᱜᱼᱟ, ᱟᱢᱟᱜ ᱤᱢᱤᱭᱩᱱᱤᱴᱤ ᱛᱟᱢ ᱣᱤᱠᱚᱜᱼᱟ᱾ ᱛᱚ ᱟᱯᱮ ᱚᱱᱠᱟ ᱟᱞᱚᱯᱮ ᱢᱮᱛᱟᱭᱟ, ᱴᱷᱤᱠ ᱜᱮᱭᱟ? ᱟᱯᱮ ᱚᱱᱠᱟ ᱟᱞᱚᱯᱮ ᱵᱤᱦᱮᱵᱟ ᱩᱱᱤ ᱥᱟᱶ ᱫᱚ, ᱟᱯᱮ ᱪᱟᱞᱟᱜ ᱯᱮ, ᱦᱮᱸ ᱪᱮ? ᱟᱨ ᱩᱱᱤ ᱠᱮ ᱢᱚᱛᱞᱚᱵ ᱯᱚᱡᱤᱴᱤᱵᱷ ᱵᱷᱟᱭᱤᱵᱥ ᱮᱢᱟᱭ ᱯᱮ, ᱟᱨ ᱢᱮᱛᱟᱭ ᱯᱮ ᱠᱤ ᱦᱚᱸ, ᱟᱢ ᱱᱚᱣᱟ ᱴᱷᱤᱠᱚᱜ ᱟᱢ, ᱟᱨ ᱟᱢ ᱞᱚᱜᱚᱱ ᱜᱮ ᱱᱟᱦᱟᱜ ᱮᱢ ᱴᱷᱤᱠ ᱜᱚᱫᱚᱜᱼᱟ, ᱟᱨ ᱟᱢ ᱥᱟᱶ ᱟᱞᱮ ᱦᱮᱱᱟᱜ ᱞᱮᱭᱟ, ᱟᱢ ᱟᱞᱚᱢ ᱪᱤᱱᱛᱟᱹᱭᱟ᱾ ᱢᱚᱛᱞᱚᱵ ᱵᱮᱥ ᱠᱟᱛᱷᱟ ᱢᱮᱛᱟᱭ ᱯᱮ, ᱴᱷᱤᱠ ᱜᱮᱭᱟ, ᱯᱚᱡᱤᱴᱤᱵᱷ ᱠᱟᱛᱷᱟ ᱢᱮᱛᱟᱭ ᱯᱮ, ᱛᱟᱠᱤ ᱩᱱᱤ ᱢᱚᱛᱞᱚᱵ ᱯᱷᱤᱞ ᱢᱟᱭ ᱠᱤ ᱦᱮᱸ ᱴᱷᱤᱠ ᱜᱮᱭᱟ, ᱤᱧ ᱪᱮᱫ ᱦᱚᱸ ᱵᱟᱹᱧ ᱪᱤᱠᱟᱹ ᱟᱠᱟᱱᱟ, ᱦᱮᱸ ᱪᱮ? ᱟᱨ ᱩᱱᱤ ᱦᱚᱸ ᱢᱳᱴᱤᱵᱷᱮᱴᱮᱰ ᱜᱮ ᱯᱷᱤᱞ ᱟᱭ᱾ ᱛᱚ ᱟᱯᱮ ᱪᱟᱞᱟᱜ ᱯᱮ ᱟᱨ ᱩᱱᱤ ᱠᱮ ᱥᱟᱨᱦᱟᱣ ᱮᱢᱟᱭ ᱯᱮ, ᱴᱷᱤᱠ ᱜᱮᱭᱟ? ᱵᱟᱠᱤ ᱟᱞᱚᱯᱮ ᱦᱤᱨᱠᱟᱹ ᱟᱭᱟ, ᱴᱷᱤᱠ ᱜᱮᱭᱟ? ᱵᱟᱝᱠᱷᱟᱱ ᱩᱱᱤᱭᱟᱜ ᱢᱳᱴᱤᱵᱷᱮᱥᱚᱱ ᱛᱟᱭ ᱰᱟᱣᱩᱱᱚᱜᱼᱟ, ᱯᱷᱤᱨ ᱩᱱᱤ ᱥᱴᱨᱮᱥ ᱦᱟᱛᱟᱣ ᱜᱚᱫᱟᱭ, ᱯᱷᱤᱨ ᱥᱴᱨᱮᱥ ᱠᱷᱟᱹᱛᱤᱨ ᱛᱮ ᱩᱱᱤ ᱤᱢᱤᱭᱩᱱᱤᱴᱤ ᱛᱟᱭ ᱣᱤᱠᱚᱜᱼᱟ, ᱟᱨ ᱩᱱᱤ ᱤᱢᱤᱭᱩᱱᱤᱴᱤ ᱡᱮᱥᱮ ᱣᱤᱠ ᱮᱱᱟ ᱛᱚ ᱠᱳᱨᱳᱱᱟ ᱵᱷᱟᱭᱨᱟᱥ ᱫᱚ ᱵᱟᱲᱟᱭᱟᱢ ᱥᱮ, ᱩᱱᱤ ᱫᱚ ᱢᱚᱛᱞᱚᱵ ᱟᱢ ᱠᱚ ᱫᱚ ᱯᱩᱨᱟᱹ ᱫᱟᱵᱟᱣ ᱠᱟᱢᱟᱭ, ᱟᱨ ᱫᱟᱵᱟᱣ ᱠᱟᱢ ᱠᱷᱟᱱ ᱵᱩᱡᱷᱟᱹᱜ ᱠᱟᱱᱟᱢ ᱥᱮ ᱡᱟᱦᱟᱱᱟᱜ ᱜᱮ ᱦᱩᱭ ᱫᱟᱲᱮᱭᱟᱜᱼᱟ᱾ ᱛᱚ ᱚᱱᱠᱟ ᱟᱞᱚ ᱵᱤᱦᱮᱵᱽ ᱟᱯᱮ, ᱦᱮᱸ ᱪᱮ, ᱩᱱᱤ ᱥᱟᱶ, ᱟᱨ ᱵᱮᱥ ᱛᱮᱜᱮ ᱨᱚᱲᱟᱭ ᱯᱮ, ᱨᱚᱯᱚᱲᱟᱭ ᱯᱮ, ᱴᱷᱤᱠ ᱜᱮᱭᱟ? ᱟᱨ ᱠᱳᱨᱳᱱᱟ ᱵᱷᱟᱭᱨᱟᱥ ᱡᱟᱦᱟᱸ ᱞᱮᱠᱟ ᱞᱟᱹᱭᱮᱫ ᱯᱮᱭᱟᱹᱧ, ᱱᱚᱣᱟ ᱫᱚ ᱵᱟᱥ ᱟᱢ ᱯᱨᱤᱠᱚᱥᱚᱱ ᱦᱟᱛᱟᱣᱟᱢ, ᱮᱱᱠᱷᱟᱱ ᱜᱮᱢ ᱪᱟᱵᱟ ᱫᱟᱲᱮᱭᱟᱜᱼᱟ᱾ ᱟᱨ ᱱᱚᱣᱟ ᱫᱚ ᱵᱚᱸᱜᱟ ᱵᱩᱨᱩ ᱛᱮᱫᱚ ᱵᱟᱭ ᱪᱟᱵᱟᱜᱼᱟ, ᱤᱱᱟᱹ ᱫᱚ ᱩᱭᱦᱟᱹᱨ ᱠᱟᱜ ᱯᱮ, ᱴᱷᱤᱠ ᱜᱮᱭᱟ? ᱛᱚ ᱟᱯᱮ ᱯᱨᱚᱴᱮᱠᱥᱚᱱ ᱦᱟᱛᱟᱣ ᱯᱮ, ᱴᱷᱤᱠ ᱜᱮᱭᱟ? ᱴᱷᱤᱠ ᱜᱮᱭᱟ, ᱟᱯᱮ ᱢᱟᱥᱠ ᱦᱚᱨᱚᱜ ᱯᱮ, ᱜᱞᱟᱵᱷᱥ ᱦᱚᱨᱚᱜ ᱯᱮ, ᱫᱩᱯᱟᱴᱟ ᱛᱮ ᱛᱚᱞ ᱠᱚᱜ ᱯᱮ, ᱟᱨ ᱛᱤ ᱟᱹᱨᱩᱵᱚᱜ ᱯᱮ, ᱴᱷᱤᱠ ᱜᱮᱭᱟ? ᱟᱨ ᱛᱤ ᱦᱚᱸ ᱡᱟᱦᱟᱸ ᱞᱮᱠᱟ ᱢᱮᱱᱮᱫᱼᱟ ᱠᱚ ᱥᱮ ᱠᱤ ᱦᱟᱸ ᱡᱟᱭᱮ, ᱦᱟᱛ ᱫᱷᱳ ᱠᱮ ᱟᱭᱮ, ᱟᱢ ᱚᱲᱟᱜ ᱨᱮ ᱛᱟᱦᱮᱱ ᱠᱟᱱᱟᱢ, ᱛᱩᱢᱦᱟᱨᱮ ᱟᱥᱯᱟᱥ ᱡᱟᱦᱟᱸᱭ ᱚᱠᱚᱭ ᱦᱚᱸ ᱵᱟᱠᱚ ᱤᱱᱯᱷᱮᱠᱴ ᱟᱠᱟᱱᱟ, ᱛᱚ ᱪᱮᱫ ᱞᱟᱹᱜᱤᱫ ᱵᱟᱨ ᱵᱟᱨ ᱛᱤ ᱫᱚᱢ ᱟᱹᱨᱩᱵᱚᱜᱼᱟ? ᱴᱷᱤᱠ ᱜᱮᱭᱟ, ᱚᱱᱟ ᱫᱚ ᱤᱭᱟᱹ ᱦᱮ ᱠᱤ ᱡᱩᱫᱤ ᱟᱢᱟᱜ ᱟᱥᱯᱟᱥ ᱨᱮ ᱡᱟᱦᱟᱸᱭ ᱤᱱᱯᱷᱮᱠᱴ ᱟᱠᱟᱱᱟᱭ, ᱛᱚ ᱦᱩᱭ ᱫᱟᱲᱮᱭᱟᱜᱼᱟ, ᱢᱚᱛᱞᱚᱵ 0.1% ᱪᱟᱱᱥ ᱦᱮᱱᱟᱜᱼᱟ ᱠᱤ ᱦᱚᱭᱛᱮ ᱟᱢᱟᱜ ᱚᱲᱟᱜ ᱮ ᱥᱮᱴᱮᱨᱮᱱ ᱚᱱᱟ ᱵᱷᱟᱭᱨᱟᱥ, ᱮᱱᱠᱷᱟᱱ ᱫᱚ ᱟᱯᱮ ᱩᱱ ᱡᱚᱦᱚᱜ ᱛᱤ ᱛᱮ ᱟᱹᱨᱩᱵᱚᱜ ᱯᱮ᱾ ᱟᱜᱟᱨ ᱵᱟᱹᱱᱩᱜ ᱠᱚᱣᱟ ᱟᱯᱮ ᱟᱥᱯᱟᱥ ᱨᱮ, ᱮᱱᱠᱷᱟᱱ ᱠᱳᱭ ᱡᱟᱹᱨᱩᱨᱚᱛ ᱱᱟᱦᱤ ᱦᱮ, ᱟᱯᱮ ᱟᱞᱚ ᱯᱮ ᱟᱹᱨᱩᱵᱚᱜᱼᱟ ᱛᱤ᱾ ᱢᱚᱛᱞᱚᱵ ᱡᱟᱦᱟᱸ ᱫᱟᱠᱟ ᱩᱛᱩ ᱡᱚᱢ ᱡᱚᱦᱚᱜ ᱜᱮ ᱟᱹᱨᱩᱵᱚᱜ ᱯᱮ, ᱮᱥᱮ ᱱᱟᱦᱤ ᱠᱤ ᱦᱟᱸ ᱦᱟᱨ 20 ᱢᱤᱱᱤᱴ ᱨᱮ ᱛᱤ ᱟᱹᱨᱩᱵᱚᱜ ᱠᱟᱱᱟ, ᱚᱱᱠᱟ ᱫᱚ ᱵᱟᱝᱟ, ᱤᱱᱠᱟᱹ ᱫᱚ ᱟᱞᱚ ᱟᱹᱨᱩᱵᱚᱜ ᱯᱮ, ᱴᱷᱤᱠ ᱜᱮᱭᱟ? ᱟᱨ ᱡᱟᱦᱟᱱᱟᱜ ᱠᱩᱞᱤ ᱦᱮᱱᱟᱜᱼᱟ? ᱟᱨ ᱡᱟᱦᱟᱱᱟᱜ ᱢᱤᱥᱟᱱᱰᱟᱨᱥᱴᱮᱱᱰᱤᱝ ᱦᱮᱱᱟᱜᱼᱟ ᱛᱟᱯᱮ? ᱚᱱᱟ ᱟᱯᱮ ᱞᱟᱹᱭ ᱫᱟᱲᱮᱭᱟᱜᱼᱟ ᱯᱮ, ᱟᱯᱮ ᱠᱩᱞᱤ ᱫᱟᱲᱮᱭᱟᱹᱧᱟ ᱯᱮ ᱤᱧ᱾ ᱟᱨ ᱦᱳᱭ, ᱟᱨ ᱢᱤᱫᱴᱮᱱ ᱤᱢᱯᱚᱨᱴᱮᱱᱴ ᱠᱟᱛᱷᱟ ᱠᱟᱱᱟ᱾ ᱦᱟᱭ ᱯᱤᱭᱳᱨ ᱮᱱᱴᱟᱨᱴᱮᱱᱢᱮᱱᱴ, ᱢᱚᱱᱤᱛ ᱴᱩᱰᱩ, ᱦᱟᱭ, ᱦᱟᱭ᱾ ᱟᱨ ᱢᱤᱫᱴᱟᱝ ᱦᱮᱱᱟᱜᱼᱟ, ᱦᱟᱺᱰᱤ ᱯᱟᱹᱨᱣᱟᱹ ᱟᱨ ᱥᱤᱜᱟᱨᱮᱴ ᱧᱩ ᱵᱟᱹᱜᱤ ᱯᱮ᱾ ᱱᱚᱣᱟ ᱠᱷᱟᱹᱛᱤᱨ ᱛᱮᱦᱚᱸ ᱤᱢᱤᱭᱩᱱᱤᱴᱤ ᱛᱟᱵᱚᱱ ᱟᱹᱰᱤ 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 ᱞᱳᱜᱼᱟ᱾ ᱟᱨ ᱵᱟᱰᱟᱭ ᱯᱮ, ᱢᱚᱛᱞᱚᱵ ᱨᱮᱴ, ᱴᱷᱤᱠ ᱜᱮᱭᱟ, ᱡᱟᱦᱟᱸ ᱛᱤᱱᱟᱹᱜ ᱫᱚ ᱤᱭᱟᱹ, ᱢᱚᱛᱞᱚᱵ ᱜᱩᱡᱩᱜ ᱱᱟᱦᱟᱜ ᱡᱟᱦᱟᱸ ᱛᱤᱱᱟᱹᱜ ᱞᱮᱠᱷᱟ ᱟᱠᱟᱱᱟ, ᱛᱚ ᱚᱱᱟ ᱰᱷᱮᱨ ᱨᱮ ᱠᱚᱲᱟ ᱜᱮ ᱜᱩᱡᱩᱜ ᱠᱟᱱᱟ ᱠᱚ ᱮᱡ ᱠᱚᱢᱯᱮᱭᱟᱨ ᱴᱩ ᱠᱩᱲᱤ᱾ ᱱᱚᱜᱼᱚ ᱱᱟ ᱠᱷᱟᱹᱛᱤᱨ ᱛᱮ, ᱠᱤᱭᱩᱸᱠᱤ ᱩᱱᱠᱩ ᱮᱞᱠᱳᱦᱚᱞ ᱦᱟᱛᱟᱣ ᱟᱠᱚ ᱟᱨ ᱥᱤᱜᱨᱮᱴ ᱧᱩᱭᱟᱠᱚ᱾ ᱱᱤᱭᱟᱹ ᱠᱷᱟᱹᱛᱤᱨ ᱛᱮᱦᱚᱸ ᱟᱵᱚᱣᱟᱜ ᱤᱢᱤᱭᱩᱱᱤᱴᱤ ᱛᱟᱵᱚᱱ ᱟᱹᱰᱤ ᱣᱤᱠᱚᱜ ᱠᱟᱱᱟ᱾ ᱛᱚ ᱟᱯᱮ ᱵᱟᱹᱜᱤ ᱯᱮ, ᱭᱟ ᱯᱷᱤᱨ ᱟᱞᱚᱯᱮ ᱧᱩ ᱦᱟᱛᱟᱲᱟ᱾ ᱥᱟᱹᱨᱤ ᱠᱟᱛᱷᱟ ᱢᱮᱛᱟ ᱯᱮ ᱠᱟᱹᱱᱟᱹᱧ, ᱟᱨ ᱟᱯᱮ ᱟᱞᱚᱯᱮ ᱧᱩᱭᱟ᱾ ᱱᱟᱦᱤ ᱥᱤᱜᱨᱮᱴ ᱧᱩᱭ ᱯᱮ, ᱱᱟᱦᱤ ᱯᱩᱸᱜᱤ ᱧᱩᱭ ᱯᱮ, ᱱᱟᱦᱤ ᱦᱩᱠᱠᱟ, ᱱᱟᱦᱤ ᱜᱩᱴᱠᱟ, ᱱᱟᱦᱤ ᱯᱟᱹᱨᱣᱟᱹ, ᱱᱟ ᱦᱟᱺᱰᱤ᱾ ᱢᱚᱛᱞᱚᱵ ᱦᱟᱺᱰᱤ ᱫᱚ ᱵᱮᱥ ᱜᱮᱭᱟ ᱛᱟᱵᱚᱱ, ᱚᱯᱷᱠᱳᱨᱥ ᱦᱟᱺᱰᱤ ᱫᱚ ᱵᱮᱥ ᱜᱮᱭᱟ ᱛᱟᱵᱚᱱ, ᱴᱷᱤᱠ ᱜᱮᱭᱟ, ᱱᱤᱛᱚᱝ ᱜᱟᱨᱢᱤᱭᱟᱜ ᱢᱳᱥᱚᱢ ᱠᱟᱱᱟ, ᱵᱚᱰᱚᱡ ᱦᱟᱺᱰᱤ ᱧᱩ ᱠᱷᱟᱱ ᱫᱚ ᱞᱟᱡ ᱛᱟᱵᱚᱱ ᱨᱮᱭᱟᱲ ᱜᱮ ᱛᱟᱦᱮᱱᱟ, ᱵᱟᱹᱠᱤ ᱢᱤᱫ ᱵᱟᱹᱴᱤ ᱜᱮ ᱴᱷᱤᱠ ᱜᱮᱭᱟ, ᱚᱱᱟ ᱠᱷᱚᱱ ᱰᱷᱮᱨ ᱫᱚ ᱵᱟᱝᱟ, ᱵᱟᱥ ᱨᱟᱱ ᱞᱮᱠᱟ ᱜᱮ ᱚᱱᱟ ᱫᱚ ᱧᱩᱭ ᱯᱮ᱾ ᱟᱨ ᱭᱩ ᱱᱳ, ᱯᱷᱮᱥᱵᱩᱠ ᱨᱮ ᱢᱤᱫᱴᱟᱝ ᱯᱳᱥᱴ ᱦᱚᱸ ᱧᱮᱞ ᱞᱮᱫ ᱟᱹᱧ ᱛᱟᱦᱮᱸᱫ ᱠᱤ ᱮᱥᱤᱰᱤᱠ ᱜᱮᱭᱟ, ᱴᱷᱤᱠ ᱜᱮᱭᱟ, ᱯᱟᱹᱨᱣᱟᱹ ᱢᱟ ᱮᱥᱤᱰᱤᱠ ᱜᱮᱭᱟ, ᱛᱚ ᱚᱱᱟ ᱧᱩᱭ ᱠᱷᱟᱱ ᱫᱚ ᱩᱱᱠᱩ ᱵᱤᱢᱟᱨ ᱵᱟᱠᱚ ᱦᱤᱡᱩᱜᱼᱟ᱾ ᱟᱨᱮ ᱵᱚᱠᱟ, ᱱᱤᱭᱟᱹ ᱢᱟᱲᱟᱝ ᱩᱭᱦᱟᱹᱨ ᱢᱮ, ᱚᱱᱟᱢ ᱧᱩᱭᱮᱫ ᱠᱷᱟᱱ ᱟᱢᱟᱜ ᱤᱢᱤᱭᱩᱱᱤᱴᱤ ᱥᱤᱥᱴᱮᱢ ᱛᱟᱢ ᱣᱤᱠᱚᱜ ᱠᱟᱱᱟ, ᱟᱨ ᱤᱢᱤᱭᱩᱱᱤᱴᱤ ᱡᱮᱭᱥᱮ ᱜᱮ ᱛᱟᱢ ᱣᱤᱠ ᱮᱱᱟ, ᱩᱱᱠᱩ ᱵᱷᱟᱭᱨᱟᱥ ᱟᱢ ᱴᱷᱮᱱ ᱮᱴᱮᱠ ᱜᱚᱫ ᱠᱟᱜᱼᱟ ᱠᱚ, ᱵᱩᱡᱷᱟᱹᱜ ᱠᱟᱱᱟ ᱯᱮ? ᱟᱢ ᱴᱷᱮᱱ ᱮᱴᱮᱠ ᱜᱚᱫ ᱠᱟᱜᱼᱟ ᱠᱚ ᱩᱱᱠᱩ, ᱟᱨ ᱤᱥᱠᱮ ᱵᱟᱫ ᱟᱢ ᱫᱚᱢ ᱪᱟᱵᱟᱭᱮᱱᱟ᱾ ᱛᱟᱵ ᱤᱥᱠᱮ ᱵᱟᱫ ᱯᱳᱥᱴ ᱟᱠᱟ ᱛᱟᱦᱮᱱ ᱢᱮ ᱱᱟᱦᱟᱜ ᱠᱤ ᱦᱮᱸ, ᱯᱟᱹᱨᱣᱟᱹ ᱦᱚᱸ ᱵᱟᱭ ᱵᱟᱧᱪᱟᱣ ᱫᱟᱲᱮᱭᱟᱜ ᱫᱮᱭᱟ ᱩᱱᱤ ᱫᱚ, ᱴᱷᱤᱠ ᱜᱮᱭᱟ? ᱛᱚ ᱦᱟᱺᱰᱤ ᱯᱟᱹᱣᱨᱟᱹ ᱱᱤᱛᱚᱝ ᱟᱞᱚ ᱧᱩ ᱦᱟᱛᱟᱲ ᱯᱮ᱾ ᱡᱩᱫᱤ ᱟᱯᱮ ᱨᱮᱱ ᱯᱷᱮᱢᱤᱞᱤ ᱥᱮ ᱟᱯᱮᱭᱟᱜ ᱫᱩᱞᱟᱹᱲ ᱦᱮᱱᱟᱜ ᱠᱷᱟᱱ ᱫᱚ ᱩᱱᱠᱩ ᱠᱷᱟᱹᱛᱤᱨ ᱛᱮ ᱟᱯᱮ ᱟᱞᱚ ᱯᱮ ᱧᱩ ᱦᱟᱛᱟᱲᱟ ᱯᱟᱹᱣᱨᱟᱹ᱾ ᱟᱨ ᱪᱮᱫ? ᱴᱷᱤᱠ ᱜᱮᱭᱟ, ᱛᱚᱵᱮ ᱟᱥᱟᱭᱟᱹᱧ ᱤᱧ ᱡᱟᱦᱟᱸ ᱤᱱᱯᱷᱚᱨᱢᱮᱥᱚᱱ ᱮᱢᱟᱫ ᱯᱮᱭᱟᱹᱧ ᱚᱱᱟ ᱟᱯᱮ ᱠᱩᱥᱤᱭᱟᱫᱼᱟ ᱯᱮ ᱟᱨ ᱤᱱᱯᱷᱚᱨᱢᱮᱴᱤᱵᱷ ᱧᱟᱢ ᱠᱮᱜᱼᱟ ᱯᱮ, ᱴᱷᱤᱠ ᱜᱮᱭᱟ᱾ ᱟᱨ ᱟᱨᱦᱚᱸ ᱡᱩᱫᱤ ᱟᱜᱟᱨ ᱡᱟᱦᱟᱱᱟᱜ ᱠᱚᱥᱪᱮᱱ ᱦᱮᱱᱟᱜᱼᱟ, ᱮᱱᱠᱷᱟᱱ ᱟᱯᱮ ᱠᱚᱢᱮᱱᱴ ᱥᱮᱠᱥᱚᱱ ᱨᱮ ᱤᱧ ᱠᱮ ᱚᱞ ᱠᱟᱛᱮ ᱠᱩᱞᱤ ᱫᱟᱲᱮᱭᱟᱹᱧᱟ ᱯᱮ, ᱤᱧ ᱯᱟᱨᱥᱚᱱᱟᱞᱤ ᱚᱱᱟ ᱟᱯᱮ ᱠᱮ ᱟᱱᱥᱟᱨ ᱤᱧ ᱮᱢᱟ ᱯᱮᱭᱟ᱾ ᱟᱨ ᱟᱯᱮ ᱱᱚᱣᱟ ᱡᱟᱦᱟᱸ ᱛᱤᱱᱟᱹᱜ ᱯᱨᱤᱠᱚᱥᱚᱱ ᱞᱟᱹᱭ ᱟᱠᱟᱫ ᱯᱮᱭᱟᱹᱧ, ᱟᱯᱮ ᱱᱚᱣᱟ ᱯᱨᱤᱠᱚᱥᱚᱱ ᱦᱟᱛᱟᱣ ᱯᱮ᱾ ᱟᱨ ᱤᱢᱤᱭᱩᱱᱤᱴᱤ ᱥᱤᱥᱴᱮᱢ ᱥᱴᱨᱚᱝ ᱵᱮᱱᱟᱣ ᱵᱟᱠᱷᱨᱟ ᱟᱯᱮ ᱡᱟᱦᱟᱸ ᱛᱤᱱᱟᱹᱜ ᱱᱤᱭᱟᱹ ᱡᱚᱢ ᱧᱩ ᱠᱚᱧ ᱞᱟᱹᱭ ᱟᱠᱟᱫ ᱯᱮᱭᱟ, ᱚᱱᱟ ᱦᱚᱸ ᱚᱱᱠᱟ ᱡᱚᱢ ᱧᱩ ᱫᱟᱲᱮᱭᱟᱜᱼᱟ ᱯᱮ, ᱦᱮᱸ ᱪᱮ? ᱟᱨ you know, precaution is better than cure. ᱛᱚ ᱟᱯᱮ ᱵᱟᱥ ᱱᱤᱭᱟᱹ ᱱᱚᱵᱚᱛ ᱟᱞᱚᱯᱮ ᱦᱮᱡ ᱦᱚᱪᱚᱣᱟᱜᱼᱟ ᱠᱤ ᱠᱳᱨᱳᱱᱟ ᱵᱷᱟᱭᱨᱟᱥ ᱟᱯᱮ ᱠᱮ ᱮᱴᱮᱠ ᱜᱚᱫ ᱠᱟᱜ ᱯᱮᱭᱟ, ᱦᱮᱸ ᱪᱮ? ᱛᱚ ᱟᱯᱮ ᱯᱨᱤᱠᱚᱥᱚᱱ ᱦᱟᱛᱟᱣ ᱯᱮ, ᱟᱯᱮ ᱵᱤᱥᱛᱤ ᱵᱟᱦᱨᱮ ᱟᱞᱚᱯᱮ ᱡᱟᱨᱣᱟᱜᱼᱟ᱾ ᱛᱤ ᱠᱚ ᱵᱮᱥ ᱴᱷᱤᱠ ᱟᱹᱨᱩᱵ ᱯᱷᱟᱨᱪᱟᱜ ᱯᱮ᱾ ᱟᱨ ᱱᱚᱣᱟ ᱡᱟᱦᱟᱸ ᱡᱚᱢ ᱠᱚᱧ ᱞᱟᱹᱭ ᱟᱠᱟᱫ ᱯᱮ, ᱤᱱᱟᱹ ᱠᱚ ᱡᱚᱢ ᱯᱮ᱾ ᱛᱩᱞᱥᱤ ᱦᱩᱭᱱᱟ, ᱨᱟᱹᱥᱩᱱ ᱦᱩᱭᱱᱟ, ᱟᱫᱨᱟᱠ ᱦᱩᱭᱱᱟ, ᱦᱟᱞᱫᱤ, ᱱᱤᱢᱵᱩ, ᱤᱱᱟᱹ ᱠᱚ ᱡᱚᱢ ᱯᱮ᱾ ᱟᱨ ᱵᱟᱥ, ᱟᱨ ᱡᱚᱛᱚ ᱦᱚᱲ ᱦᱮᱞᱫᱤ ᱛᱟᱦᱮᱱ ᱯᱮ᱾ ᱢᱟ ᱛᱚᱵᱮ ᱛᱮᱦᱮᱧᱟᱜ ᱞᱟᱭᱤᱵᱷ ᱥᱮᱥᱚᱱ ᱫᱚ ᱱᱚᱰᱮ ᱜᱮ ᱮᱱᱰ ᱮᱜ ᱟᱹᱧ᱾ ᱟᱥᱟᱧ ᱟᱯᱮ ᱠᱩᱥᱤᱭᱟᱫᱟ ᱯᱮ, ᱟᱨ ᱡᱩᱫᱤ ᱠᱩᱥᱤᱭᱟᱫᱟ ᱯᱮ ᱮᱱᱠᱷᱟᱱ ᱟᱯᱮ ᱞᱟᱭᱤᱠ ᱮᱢ ᱛᱚᱨᱟ ᱠᱟᱜ ᱯᱮ, ᱟᱨ ᱥᱟᱵᱥᱠᱨᱟᱭᱤᱵ ᱦᱚᱸ ᱥᱟᱵᱥᱠᱨᱟᱭᱤᱵ ᱛᱚᱨᱟ ᱠᱟᱜ ᱯᱮ᱾ ᱪᱚᱞᱚ, ᱛᱮᱦᱮᱧ ᱫᱚ ᱵᱤᱥᱛᱤ ᱦᱚᱲ ᱦᱚᱸ ᱵᱟᱯᱮ ᱦᱮᱡ ᱞᱮᱱᱟ ᱟᱨ ᱪᱮᱫ ᱦᱚᱸ ᱵᱟᱯᱮ ᱠᱩᱞᱤᱧ ᱠᱟᱱᱟ, ᱛᱚ ᱪᱚᱞᱚ, ᱱᱤᱛᱚᱝ ᱫᱚ ᱱᱚᱣᱟ ᱞᱟᱭᱤᱵᱷ ᱥᱮᱥᱚᱱ ᱮᱱᱰ ᱮᱜ ᱟᱹᱧ᱾ ᱢᱟ ᱛᱚᱵᱮ ᱡᱚᱛᱚ ᱠᱚ ᱡᱚᱦᱟᱨ ᱜᱮ, ᱟᱨ ᱡᱚᱛᱚ ᱦᱚᱲ ᱵᱮᱥ ᱨᱮᱜᱮ ᱵᱚᱱ ᱛᱟᱦᱮᱱ ᱢᱟ᱾ ᱤᱧ ᱟᱥᱟᱭᱮᱫ ᱟᱹᱧ ᱡᱚᱛᱚ ᱦᱚᱲ ᱵᱮᱥ ᱨᱮᱜᱮ ᱵᱚᱱ ᱛᱟᱦᱮᱱ ᱢᱟ ᱟᱨ ᱦᱮᱞᱫᱤ ᱜᱮᱵᱚᱱ ᱛᱟᱦᱮᱱ ᱢᱟ᱾ ᱟᱨ ᱱᱩᱭ ᱠᱳᱨᱳᱱᱟ ᱵᱷᱟᱭᱨᱟᱥ ᱫᱚ ᱞᱚᱜᱚᱱ ᱠᱷᱚᱱ ᱞᱚᱜᱚᱱ ᱟᱵᱚᱣᱟᱜ ᱱᱚᱣᱟ ᱤᱭᱩᱱᱤᱵᱷᱟᱨᱥ ᱠᱷᱚᱱ ᱵᱟᱦᱨᱮ ᱵᱚᱱ ᱜᱤᱰᱤ ᱠᱟᱭᱟ᱾ ᱛᱚ ᱟᱯᱮ ᱡᱚᱛᱚ ᱦᱚᱲ ᱵᱚᱱ ᱡᱩᱢᱤᱫᱚᱜ ᱢᱟ ᱱᱚᱝᱠᱟ, ᱟᱨ ᱵᱟᱥ, ᱠᱳᱨᱳᱱᱟ ᱵᱷᱟᱭᱨᱟᱥ ᱴᱟᱴᱟ ᱟᱢ ᱫᱚ᱾ ᱪᱚᱞᱚ ᱛᱚᱵᱮ ᱡᱚᱛᱚ ᱦᱚᱲ ᱠᱚᱜᱮ ᱡᱚᱦᱟᱨ᱾